ᱡᱚᱦᱟᱨ, ᱤᱧ ᱠᱷᱩᱠᱩᱢᱩᱱᱤ ᱦᱮᱢᱵᱨᱚᱢ᱾ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ ᱴᱨᱟᱭᱤᱵᱽ ᱴᱤᱵᱷᱤ ᱨᱮᱱᱟᱜ ᱛᱤᱠᱤᱱ ᱵᱮᱣᱨᱟ ᱠᱷᱚᱵᱚᱨ ᱟᱠᱷᱲᱟ ᱨᱮ᱾ ᱯᱳᱭᱞᱳ ᱨᱮᱵᱚᱱ ᱧᱮᱞᱟ ᱱᱤᱛ ᱦᱟᱹᱵᱤᱡ ᱛᱮ ᱧᱟᱢ ᱟᱠᱟᱱ ᱠᱷᱚᱵᱚᱨ ᱠᱚᱨᱮᱱᱟᱜ ᱯᱷᱮᱰᱟᱛ ᱠᱷᱚᱵᱚᱨ ᱠᱚ᱾ ᱜᱩᱡᱽᱨᱟᱴ ᱯᱚᱱᱚᱛ ᱨᱮᱱ ᱦᱚᱲ ᱠᱚ ᱩᱛᱱᱟᱹᱣ ᱞᱟᱹᱜᱤᱫ ᱦᱳᱢ ᱢᱤᱱᱤᱥᱴᱟᱨ ᱚᱢᱤᱛ ᱥᱟᱦ ᱛᱮᱦᱮᱧ ᱟᱦᱢᱮᱫᱟᱵᱟᱫᱽ ᱨᱮ ᱟᱹᱰᱤ ᱜᱚᱴᱟᱝ ᱯᱨᱚᱡᱮᱠᱴ ᱮ ᱩᱰᱷᱟᱹᱣ ᱥᱟᱹᱜᱩᱱ ᱠᱮᱫᱟ᱾ ᱵᱤᱡᱮᱯᱤ ᱯᱚᱱᱚᱛ ᱯᱟᱨᱥᱮᱛ ᱫᱤᱞᱤᱯ ᱜᱷᱳᱥ ᱯᱚᱱᱚᱛ ᱨᱮᱱᱟᱜ ᱟᱹᱰᱤ ᱜᱟᱱ ᱞᱟᱹᱠᱛᱤᱭᱟᱱ ᱜᱟᱯᱟᱞᱢᱟᱨᱟᱣ ᱤᱫᱤ ᱠᱟᱛᱮ ᱛᱮᱦᱮᱧ ᱫᱤᱞᱞᱤ ᱨᱮ ᱵᱤᱡᱮᱯᱤ ᱢᱟᱨᱟᱝ ᱟᱹᱜᱩᱣᱟᱹᱱ ᱡᱮᱯᱤ ᱱᱟᱰᱰᱟ ᱥᱟᱞᱟᱜ ᱮ ᱧᱟᱯᱟᱢᱟ᱾ ᱫᱟᱨᱟᱭ ᱠᱟᱱ ᱡᱩᱞᱟᱭ 24 ᱢᱟᱹᱦᱤᱛ ᱨᱮ ᱱᱟᱣᱟ ᱛᱮᱠᱚ ᱵᱟᱦᱟᱞ ᱟᱠᱟᱱ ᱛᱟᱞᱢᱟ ᱢᱚᱱᱛᱨᱤ ᱥᱟᱶ ᱢᱟᱨᱟᱝ ᱢᱚᱱᱛᱨᱤ ᱱᱚᱨᱮᱱᱫᱨᱚ ᱢᱳᱫᱤ ᱟᱨ ᱢᱤᱫ ᱫᱷᱟᱣ ᱫᱩᱯᱲᱩᱵ ᱮ ᱫᱚᱦᱚ ᱟᱠᱟᱫᱟ᱾ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ ᱱᱮᱥᱱᱟᱞ ᱯᱷᱤᱥ ᱯᱷᱟᱨᱢᱟᱨᱥ ᱰᱮ ᱨᱮ ᱦᱚᱞᱟ ᱯᱚᱱᱚᱛ ᱨᱮᱱ ᱦᱟᱹᱠᱩ ᱪᱟᱹᱥᱤ ᱠᱚ ᱞᱟᱹᱜᱤᱫ ᱛᱮ 6 ᱠᱳᱴᱤ 40 ᱞᱟᱠᱷ ᱴᱟᱠᱟ ᱨᱮᱱᱟᱜ ᱯᱮᱠᱮᱡᱽ ᱮ ᱩᱪᱷᱟᱹᱱ ᱠᱮᱫᱟ᱾ ᱴᱤᱮᱢᱥᱤ ᱟᱹᱜᱩᱣᱟᱹᱱ ᱢᱩᱠᱩᱞ ᱨᱚᱭ ᱯᱟᱵᱽᱞᱤᱠ ᱮᱠᱟᱣᱩᱱᱴᱥ ᱠᱚᱢᱤᱴᱤ ᱨᱮᱱ ᱪᱮᱭᱟᱨᱢᱮᱱ ᱵᱮᱱᱟᱣ ᱨᱮᱱᱟᱜ ᱵᱤᱨᱳᱫᱷ ᱠᱟᱛᱮ ᱵᱤᱡᱮᱯᱤ ᱟᱹᱜᱩᱣᱟᱹᱱ ᱥᱩᱵᱮᱱᱫᱩ ᱚᱫᱷᱤᱠᱟᱨᱤ 13 ᱡᱩᱞᱟᱭ ᱦᱤᱞᱳᱜ ᱳᱭᱮᱥᱴ ᱵᱮᱝᱜᱚᱞ ᱜᱚᱵᱷᱚᱨᱱᱚᱨ ᱡᱚᱜᱽᱫᱤᱯ ᱫᱷᱚᱱᱠᱚᱨ ᱥᱟᱞᱟᱜ ᱮ ᱧᱟᱯᱟᱢᱟ᱾ ᱡᱷᱟᱲᱠᱷᱚᱸᱰ ᱨᱮ ᱠᱳᱨᱳᱱᱟ ᱵᱷᱮᱠᱥᱤᱱᱮᱥᱚᱱ ᱥᱮᱱᱴᱟᱨ ᱠᱚᱨᱮ ᱦᱩᱭᱩᱜ ᱠᱟᱱᱟ ᱴᱤᱠᱟᱹ ᱨᱮᱱᱟᱜ ᱟᱱᱟᱴ, ᱚᱱᱟᱛᱮ ᱥᱮᱱᱴᱟᱨ ᱠᱚᱨᱮ ᱫᱤᱱ ᱜᱮ ᱱᱮᱭᱟᱭ ᱠᱷᱟᱹᱯᱟᱹᱨᱤᱭᱟᱹ ᱨᱮᱱᱟᱜ ᱜᱷᱚᱴᱚᱱ ᱧᱮᱞᱚᱜ ᱠᱟᱱᱟ᱾ ᱩᱛᱛᱚᱨ ᱯᱨᱚᱫᱮᱥ ᱯᱚᱱᱚᱛ ᱨᱮᱱᱟᱜ ᱵᱞᱚᱠ ᱯᱨᱚᱢᱩᱠᱷ ᱵᱟᱪᱷᱱᱟᱣ ᱨᱮ ᱱᱤᱛ ᱦᱟᱹᱵᱤᱡ ᱛᱮ ᱡᱤᱛᱠᱟᱹᱨ ᱟᱠᱟᱱᱟ ᱠᱚ ᱵᱤᱡᱮᱯᱤ ᱯᱟᱨᱴᱤ ᱨᱮᱱ 640 ᱜᱚᱴᱟᱝ ᱠᱮᱱᱰᱤᱰᱮᱴ᱾ ᱠᱳᱯᱟ ᱟᱢᱮᱨᱤᱠᱟ ᱨᱮᱱᱟᱜ ᱯᱷᱟᱭᱱᱟᱞ ᱨᱮ ᱵᱨᱟᱡᱤᱞ ᱴᱷᱮᱱ ᱠᱷᱚᱱ ᱠᱚ ᱡᱤᱛᱠᱟᱹᱨ ᱮᱱᱟ ᱟᱨᱡᱮᱱᱴᱤᱱᱟ᱾ ᱠᱳᱯᱟ ᱟᱢᱮᱨᱤᱠᱟ ᱨᱮᱱᱟᱜ ᱱᱚᱣᱟ ᱜᱮ ᱯᱩᱭᱞᱩ ᱥᱤᱨᱯᱟᱹ ᱛᱟᱠᱚ ᱟᱨᱡᱮᱱᱴᱤᱱᱟ᱾ ᱫᱤᱥᱚᱢ ᱨᱮ 24 ᱴᱟᱲᱟᱝ ᱨᱮ ᱠᱳᱨᱳᱱᱟ ᱛᱮ 41,506 ᱜᱚᱴᱟᱝ ᱦᱚᱲ ᱠᱚ ᱥᱤᱵᱚᱲ ᱦᱚᱪᱚ ᱟᱠᱟᱱᱟ᱾ ᱮᱱᱛᱮ ᱨᱮᱦᱚᱸ ᱠᱳᱨᱳᱱᱟ ᱟᱹᱱ ᱟᱹᱨᱤ ᱦᱚᱲ ᱵᱟᱝ ᱠᱚ ᱢᱟᱱᱟᱣ ᱵᱟᱛᱟᱣ ᱮᱫᱟ᱾ ᱱᱤᱛ ᱵᱚᱱ ᱧᱮᱞᱟ ᱥᱟᱢᱮᱞᱟᱭ ᱠᱷᱚᱵᱚᱨ᱾ ᱫᱟᱨᱟᱭ ᱠᱟᱱ ᱡᱩᱞᱟᱭ 24 ᱢᱟᱹᱦᱤᱛ ᱨᱮ ᱱᱟᱣᱟ ᱛᱮᱠᱚ ᱵᱚᱦᱟᱞ ᱟᱠᱟᱱ ᱛᱟᱞᱢᱟ ᱢᱚᱱᱛᱨᱤ ᱥᱟᱶ ᱢᱟᱨᱟᱝ ᱢᱚᱱᱛᱨᱤ ᱱᱚᱨᱮᱱᱫᱨᱚ ᱢᱳᱫᱤ ᱟᱨ ᱢᱤᱫ ᱫᱷᱟᱣ ᱫᱩᱯᱲᱩᱵ ᱮ ᱫᱚᱦᱚ ᱟᱠᱟᱫᱟ᱾ ᱯᱚᱞᱚᱢᱮᱱ ᱡᱩᱞᱟᱭ 8 ᱢᱟᱹᱦᱤᱛ ᱨᱮᱜᱮ ᱱᱚᱣᱟ ᱛᱟᱞᱢᱟ ᱢᱚᱱᱛᱨᱤ ᱫᱚ ᱥᱟᱶ ᱟᱡ ᱢᱤᱫ ᱫᱩᱯᱲᱩᱵ ᱮ ᱫᱚᱦᱚ ᱞᱮᱫᱟ᱾ ᱫᱟᱨᱟᱭ ᱠᱟᱱ ᱢᱤᱫᱩᱱ ᱨᱮ ᱠᱳᱵᱷᱤᱰ-19 ᱟᱡᱟᱨ ᱵᱟᱨᱮ ᱛᱮᱠᱚ ᱜᱟᱞᱚᱪ ᱨᱮᱱᱟᱜ ᱟᱭᱩᱢᱟᱹᱱ ᱢᱮᱱᱟᱜ ᱟᱠᱟᱫᱟ᱾ ᱵᱟᱰᱟᱭ ᱡᱚᱝ ᱠᱟᱛᱷᱟ ᱠᱟᱱᱟ ᱡᱮ ᱫᱤᱥᱚᱢ ᱨᱮ ᱠᱳᱨᱳᱱᱟ ᱨᱮᱱᱟᱜ ᱫᱚᱥᱟᱨ ᱦᱮᱞᱠᱟᱣ ᱛᱮ ᱠᱚᱢ ᱦᱚᱲ ᱠᱚ ᱥᱤᱵᱚᱲ ᱦᱚᱪᱚᱜ ᱠᱟᱱᱟ᱾ ᱱᱤᱛ ᱵᱷᱳᱨ ᱠᱤᱪᱷᱩ ᱜᱟᱱ ᱯᱚᱱᱚᱛ ᱠᱚᱨᱮ ᱠᱳᱨᱳᱱᱟ ᱨᱮᱱᱟᱜ ᱫᱚᱥᱟᱨ ᱚᱨᱥᱚᱝ ᱵᱟᱹᱲᱛᱤ ᱢᱮᱱᱟᱜ ᱟᱠᱟᱫᱟ᱾ ᱱᱚᱣᱟ ᱠᱚ ᱤᱫᱤ ᱠᱟᱛᱮ ᱢᱟᱨᱟᱝ ᱢᱚᱱᱛᱨᱤ ᱛᱩᱨᱩᱭ ᱜᱚᱴᱟᱝ ᱯᱚᱱᱚᱛ ᱨᱮ ᱛᱩᱱᱠᱷᱤ ᱛᱚᱞᱟᱥ ᱞᱟᱹᱜᱤᱫ ᱛᱟᱞᱢᱟ ᱠᱷᱚᱱ ᱠᱤᱪᱷᱩ ᱜᱟᱱ ᱯᱟᱹᱨᱩᱠᱷᱤᱭᱟᱹ ᱰᱚᱠᱴᱚᱨ ᱮ ᱵᱷᱮᱡᱟ ᱞᱮᱫ ᱠᱚᱣᱟ᱾ ᱛᱟᱞᱢᱟ ᱦᱳᱢ ᱢᱤᱱᱤᱥᱴᱟᱨ ᱚᱢᱤᱛ ᱥᱟᱦ ᱯᱮ ᱢᱟᱦᱟ ᱞᱟᱹᱜᱤᱫ ᱨᱟᱡᱽᱟᱹᱨᱤ ᱫᱟᱬᱟᱱ ᱨᱮ ᱜᱩᱡᱽᱨᱟᱴ ᱯᱚᱱᱚᱛ ᱛᱮ ᱥᱮᱴᱮᱨ ᱟᱠᱟᱱᱟᱭ ᱟᱨ ᱛᱮᱦᱮᱧ ᱥᱮᱴᱮᱨ ᱟᱠᱟᱱᱟᱭ ᱟᱦᱢᱮᱫᱟᱵᱟᱫᱽ ᱨᱮᱱᱟᱜ ᱜᱟᱱᱫᱷᱤᱱᱚᱜᱚᱨ ᱨᱮ᱾ ᱚᱸᱰᱮ ᱯᱚᱱᱚᱛ ᱨᱮᱱᱟᱜ ᱩᱛᱱᱟᱹᱣ ᱤᱫᱤ ᱠᱟᱛᱮ ᱟᱭᱢᱟ ᱠᱟᱹᱢᱤ ᱦᱚᱨᱟ ᱠᱚᱭ ᱩᱰᱟᱹᱣ ᱥᱟᱹᱜᱩᱱ ᱠᱮᱫᱟ᱾ કે ગાંધીનગર લોકસભા ક્ષેત્રમાં ટોટલ ઔડા દ્વારા લગભગ 267 કરોડના કામો અહીંયા થવા જઈ રહ્યા છે. ઔડા, અમદાવાદ મ્યુનિસિપલ કોર્પોરેશન અને પશ્ચિમ રેલવે, આ ત્રણ સંસ્થાઓએ મારા ક્ષેત્રની અંદર અનેકવિધ વિકાસના કામોનું આજે લોકાર્પણ અથવા ખાતમુહૂર્ત કરવાનો કાર્યક્રમ યોજ્યો છે. લગભગ ઔડા દ્વારા ઘુમાટીપી યોજનામાં 98 કરોડ, લગભગ 100 કરોડના ખર્ચે 35,000થી વધારે નાગરિકોના ઘરમાં શુદ્ધ પીવાનું પાણી પહોંચે એની પૂરી વ્યવસ્થાની આજથી શરૂઆત થવા જઈ. ᱳᱭᱮᱥᱴ ᱵᱮᱝᱜᱚᱞ ᱯᱚᱱᱚᱛ ᱯᱟᱨᱥᱮᱛ ᱫᱤᱞᱤᱯ ᱜᱷᱳᱥ ᱛᱮᱦᱮᱧ ᱯᱚᱱᱚᱛ ᱨᱮᱱᱟᱜ ᱟᱹᱰᱤ ᱜᱟᱱ ᱜᱟᱯᱟᱞᱢᱟᱨᱟᱣ ᱥᱟᱶᱛᱮ ᱵᱤᱡᱮᱯᱤ ᱯᱟᱨᱴᱤ ᱢᱩᱫᱽ ᱨᱮ ᱪᱟᱞᱟᱜ ᱠᱟᱱ ᱮᱯᱮᱨᱦᱮᱸᱰᱮᱡ ᱤᱫᱤ ᱠᱟᱛᱮ ᱵᱤᱡᱮᱯᱤ ᱨᱮᱱ ᱢᱟᱨᱟᱝ ᱟᱹᱜᱩᱣᱟᱹᱱ ᱡᱮᱯᱤ ᱱᱟᱰᱰᱟ ᱥᱟᱞᱟᱜ ᱮ ᱧᱟᱯᱟᱢᱟ᱾ ᱣᱮᱥᱴ ᱵᱮᱝᱜᱚᱞ ᱯᱚᱱᱚᱛ ᱨᱮ ᱯᱟᱨᱴᱤ ᱠᱚ ᱢᱩᱫᱽ ᱨᱮ ᱱᱮᱭᱟᱣ ᱠᱷᱟᱹᱯᱟᱹᱨᱤᱭᱟᱹ ᱫᱚ ᱛᱚᱸᱜᱮ ᱨᱮᱜᱮ ᱢᱮᱱᱟᱜ ᱟᱠᱟᱫᱟ᱾ ᱟᱨ ᱦᱚᱞᱟ ᱵᱤᱡᱮᱯᱤ ᱯᱟᱨᱴᱤ ᱨᱤᱱᱤᱡ ᱯᱚᱱᱚᱛ ᱯᱟᱨᱥᱮᱛ ᱫᱤᱞᱤᱯ ᱜᱷᱳᱥ ᱦᱚᱞᱟ ᱫᱤᱞᱞᱤ ᱛᱮ ᱪᱟᱞᱟᱣ ᱟᱠᱟᱱᱟᱭ᱾ ᱟᱨ ᱛᱤᱦᱤᱧ ᱫᱤᱞᱞᱤ ᱨᱮ ᱟᱨ ᱵᱤᱡᱮᱯᱤ ᱯᱟᱨᱴᱤ ᱨᱮᱱ ᱢᱟᱨᱟᱝ ᱟᱹᱜᱩᱣᱟᱹᱱ ᱡᱮᱯᱤ ᱱᱟᱰᱰᱟ ᱥᱟᱞᱟᱜ ᱢᱤᱫ ᱫᱩᱯᱲᱩᱵ ᱢᱮᱱᱟᱜ ᱟᱠᱟᱫ ᱛᱟᱭᱟ᱾ ᱱᱤᱛᱚᱜ ᱣᱮᱥᱴ ᱵᱮᱝᱜᱚᱞ ᱯᱚᱱᱚᱛ ᱨᱮ ᱵᱤᱡᱮᱯᱤ ᱯᱟᱨᱴᱤ ᱢᱚᱢᱚᱛᱟ ᱥᱚᱨᱠᱟᱨᱟᱜ ᱟᱹᱰᱤ ᱜᱟᱱ ᱠᱟᱹᱢᱤ ᱤᱫᱤ ᱠᱟᱛᱮ ᱠᱩᱠᱞᱤ ᱨᱟᱠᱟᱵ ᱠᱟᱫᱟᱭ ᱟᱨ ᱥᱟᱶᱛᱮ ᱡᱟᱦᱟᱸᱭ ᱡᱟᱦᱟᱸᱭ ᱱᱤᱛ ᱴᱤᱮᱢᱥᱤ ᱯᱟᱨᱴᱤ ᱠᱷᱚᱱᱟᱜ ᱵᱤᱡᱮᱯᱤ ᱯᱟᱨᱴᱤ ᱨᱮᱠᱚ ᱥᱮᱞᱮᱫ ᱠᱟᱱᱟ, ᱩᱱᱠᱩ ᱟᱹᱜᱩᱣᱟᱹᱱ ᱦᱚᱸ ᱵᱤᱡᱮᱯᱤ ᱯᱟᱨᱴᱤ ᱪᱮᱛᱟᱱ ᱨᱮ ᱟᱹᱲᱤᱥ ᱠᱚ ᱥᱚᱫᱚᱨ ᱮᱫᱟ᱾ ᱥᱚᱢᱤᱛᱨᱟ ᱠᱷᱟᱱ, ᱨᱟᱡᱤᱵ ᱵᱮᱱᱟᱨᱡᱤ ᱟᱨ ᱵᱟᱵᱩᱞ ᱥᱩᱯᱨᱤᱭᱚ ᱞᱮᱠᱟᱱ ᱢᱟᱨᱟᱝ ᱟᱹᱜᱩᱣᱟᱹᱱ ᱠᱚᱦᱚᱸ ᱵᱤᱡᱮᱯᱤ ᱯᱟᱨᱴᱤᱭᱟᱜ ᱠᱟᱹᱢᱤ ᱦᱚᱨᱟ ᱧᱮᱞ ᱠᱟᱛᱮ ᱩᱱᱠᱩ ᱠᱩᱠᱞᱤ ᱠᱚ ᱨᱟᱠᱟᱵ ᱮᱫᱟ᱾ ᱱᱚᱝᱠᱟᱱᱟᱜ ᱟᱹᱰᱤ ᱜᱟᱱ ᱞᱟᱹᱠᱛᱤᱭᱟᱱ ᱜᱟᱞᱢᱟᱨᱟᱣ ᱤᱫᱤ ᱠᱟᱛᱮ ᱫᱤᱞᱤᱯ ᱜᱷᱳᱥ ᱥᱮᱴᱮᱨ ᱟᱠᱟᱱᱟ ᱫᱤᱞᱞᱤ ᱛᱮ ᱟᱨ ᱛᱮᱦᱮᱧᱟᱜ ᱫᱩᱯᱲᱩᱵ ᱛᱟᱭᱚᱢ ᱜᱮ ᱵᱟᱰᱟᱭ ᱧᱟᱢᱚᱜᱼᱟ ᱪᱮᱫ ᱪᱮᱫ ᱜᱟᱯᱟᱞᱢᱟᱨᱟᱣ ᱠᱚ ᱦᱩᱭᱩᱜᱼᱟ ᱢᱮᱱᱛᱮ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱛᱮᱦᱮᱧ ᱣᱮᱥᱴ ᱵᱮᱝᱜᱚᱞ ᱯᱚᱱᱚᱛ ᱯᱟᱨᱥᱮᱛ ᱫᱤᱞᱤᱯ ᱜᱷᱳᱥ ᱥᱟᱶ ᱡᱮᱯᱤ ᱱᱟᱰᱰᱟ ᱢᱤᱫ ᱜᱟᱯᱟᱞᱢᱟᱨᱟᱣ ᱤᱫᱤ ᱢᱮᱱᱟᱜ ᱟᱠᱟᱫᱟ᱾ ᱟᱨ ᱱᱚᱣᱟ ᱤᱫᱤ ᱠᱟᱛᱮ ᱡᱟᱹᱥᱛᱤ ᱥᱟᱺᱦᱤᱡ ᱵᱚᱱ ᱵᱟᱰᱟᱭᱟ, ᱚᱱᱟ ᱠᱷᱟᱹᱛᱤᱨ ᱛᱮ ᱠᱳᱞᱠᱟᱛᱟ ᱠᱷᱚᱱ ᱯᱷᱳᱱ ᱠᱚᱞ ᱨᱮ ᱟᱞᱮ ᱨᱮᱱ ᱨᱤᱯᱳᱨᱴᱟᱨ ᱡᱚᱯᱲᱟᱣ ᱢᱮᱱᱟᱜ ᱟᱠᱟᱫᱮᱭᱟ ᱥᱚᱯᱚᱱ ᱵᱮᱲᱟ᱾ স্বপন, আজ দিলীপের সাথে জেপি নাড্ডার যে আলোচনা বা বৈঠক হতে চলেছে, মূলত কি আলোচনার বিষয় থাকছে? দেখো, এখানে অনেকগুলো বিষয় আলোচনায় উঠে আসবে, যেটা আমরা দলীয় সূত্রে, বিজেপির দলীয় সূত্রে আমরা জানতে পারছি যে মূলত এখানে ভোট পরবর্তীকালে, অর্থাৎ 2রা মে ভোটের রেজাল্ট বেরিয়েছে, তারপর থেকে জায়গায় জায়গায় রাজ্যের বিভিন্ন প্রান্তে বিজেপি কর্মীদের ওপর অত্যাচার হচ্ছে এবং সেই অত্যাচারে শাসক দলের অভিযোগ, শাসক দলের অত্যাচারের ফলে অনেকে ঘরছাড়া হয়েছে, অনেকে প্রতিদিন নিগ্রহ হচ্ছে, অত্যাচারিত হচ্ছে। ফলে এই অত্যাচারের ভয়ে তারা কিন্তু দল ছেড়ে তৃণমূলে যোগদান করছে। এই দলের ভাঙন, অর্থাৎ দলীয় কর্মীদের মধ্যে কিভাবে আস্থা ফিরিয়ে তাদেরকে এই দল ভাঙনটাকে আটকানো যায়, বা তাদেরকে কিভাবে যারা চলে গেছে তাদেরকে আবার দলে ফিরিয়ে আনা যায়, বা যারা রয়েছে তাদের মধ্যে আস্থা ফিরিয়ে কিভাবে দলে রাখা যায়, আটকে রাখা সম্ভব, সেই বিষয়টা কিন্তু আলোচনার অন্যতম বিষয় হয়ে দাঁড়িয়েছে। কারণ দলের যেভাবে ভাঙন ঘটছে, শাসক দলের অত্যাচারের ভয়ে এই মুহূর্তে দল ছেড়ে চলে যাচ্ছে, পাশাপাশি যে আরেকটা বিষয় আলোচনার বিষয় উঠে আসছে যে বাবুল সুপ্রিয় এবং সৌমিত্র খাঁ, দুই সাংসদ, তারা কিন্তু দলের বিরুদ্ধে মুখ খুলছেন, যখন তখন দলের বিরুদ্ধে কথা বলছেন এবং রাজ্য নেতৃত্বকেও তারা ছেড়ে কথা বলছেন না এবং বিরোধী দলনেতা শুভেন্দু অধিকারীকেও আক্রমণ করছেন। এই প্রথম সারির এই এত বড় বড় সাংসদ, তারা কেন দলের বিরুদ্ধে কথা বলছে? তাদের ক্ষোভের কারণটা কি? এটা রাজ্য সম্পাদকের থেকে জেপি নাড্ডা, সর্বভারতীয় সভাপতি বিজেপি, তিনি নিজে জেনে নিতে চাইছেন যে এদের ক্ষোভের কারণটা কি। এবং তথাগত রায়ের মতো বর্ষীয়ান বিজেপি নেতা, তিনিও দলের বিরুদ্ধে কথা বলছেন। তাদের ক্ষোভের কারণটাও যেমন আলোচনার বিষয় আজকে রয়েছে, পাশাপাশি তাদের ক্ষোভ প্রশমিত করার জন্য কি করণীয়, কি করতে হবে এই মুহূর্তে, যদি তাদেরকে দলীয় কোনো বড় পদ দেওয়া যায়, যদি কোনো বড় কাজের দায়িত্ব দিয়ে তাদের আপাতত মুখ বন্ধ করা যেতে পারে বা দলে তারা যাতে মন দিয়ে কাজটা করে, সংগঠনটাকে এগিয়ে নিয়ে যায়, সেই বিষয়গুলো বিস্তারিত আলোচনার বিষয় রয়েছে। এছাড়াও ᱚᱥᱚᱝᱠᱷᱚ ᱫᱷᱚᱱᱱᱚᱵᱟᱫ ᱥᱚᱯᱚᱱ ᱛᱚᱢᱟᱭ᱾ ᱟᱵᱚ ᱵᱚᱱ ᱵᱟᱰᱟᱭ ᱠᱮᱜᱼᱟ ᱡᱮ ᱵᱷᱳᱴ ᱨᱮᱱᱟᱜ ᱵᱤᱫᱷᱟᱱᱥᱚᱵᱷᱟ ᱡᱟᱦᱟᱸ ᱵᱟᱪᱷᱱᱟᱣ ᱦᱩᱭ ᱞᱮᱱᱟ, ᱚᱱᱟ ᱵᱷᱳᱴ ᱛᱟᱭᱚᱢ ᱵᱤᱡᱮᱯᱤ ᱳᱭᱮᱥᱴ ᱵᱮᱝᱜᱚᱞ ᱨᱮ ᱵᱟᱝ ᱠᱚ ᱡᱤᱛᱠᱟᱹᱨ ᱫᱟᱲᱮ ᱞᱮᱱᱟ᱾ ᱤᱱᱟᱹ ᱛᱟᱭᱚᱢ ᱵᱟᱰᱟᱭ ᱧᱟᱢ ᱟᱠᱟᱱᱟ ᱡᱮ ᱴᱤᱮᱢᱥᱤ ᱟᱹᱰᱤ ᱜᱟᱱ ᱵᱷᱳᱴ ᱧᱟᱢ ᱠᱟᱛᱮ ᱠᱚ ᱡᱤᱛᱠᱟᱹᱨ ᱞᱮᱱᱟ᱾ ᱟᱨ ᱡᱤᱛᱠᱟᱹᱨ ᱛᱟᱭᱚᱢ ᱡᱟᱦᱟᱸᱭ ᱵᱤᱡᱮᱯᱤ ᱯᱟᱨᱴᱤ ᱨᱮᱠᱚ ᱥᱮᱞᱮᱫ ᱞᱮᱱᱟ ᱴᱤᱮᱢᱥᱤ ᱯᱟᱨᱴᱤ ᱠᱷᱚᱱ, ᱩᱱᱠᱩ ᱟᱨᱦᱚᱸ ᱫᱩᱥᱨᱟᱹ ᱛᱮ ᱴᱤᱮᱢᱥᱤ ᱯᱟᱨᱴᱤ ᱨᱮᱠᱚ ᱨᱩᱣᱟᱹᱲ ᱦᱤᱡᱩᱜ ᱠᱟᱱᱟ᱾ ᱱᱚᱣᱟ ᱤᱫᱤ ᱠᱟᱛᱮ ᱪᱤᱠᱟᱹᱛᱮ ᱱᱚᱝᱠᱟᱱ ᱜᱷᱚᱴᱚᱱ ᱦᱩᱭᱩᱜ ᱠᱟᱱᱟ, ᱚᱱᱟ ᱤᱫᱤ ᱠᱟᱛᱮ ᱦᱚᱸᱠᱚ ᱜᱟᱞᱚᱪ ᱜᱚᱴᱟᱭᱟ᱾ ᱥᱮ ᱱᱤᱛᱚᱜ ᱫᱚᱞ ᱵᱷᱤᱛᱤᱨ ᱨᱮ ᱧᱮᱞᱚᱜ ᱠᱟᱱᱟ ᱡᱮ ᱫᱚᱞ ᱨᱮᱱ ᱜᱮ ᱟᱹᱜᱩᱣᱟᱱ ᱠᱚ ᱫᱚᱞ ᱵᱤᱨᱩᱫᱽ ᱨᱮ ᱠᱟᱛᱷᱟ ᱠᱚ ᱨᱚᱲᱮᱫᱼᱟ, ᱡᱟᱦᱟᱸ ᱞᱮᱠᱟ ᱵᱟᱵᱩᱞ ᱥᱩᱯᱨᱤᱭᱚ, ᱥᱚᱢᱤᱛᱨᱚ ᱠᱷᱟᱱ, ᱱᱩᱠᱩ ᱫᱚᱞ ᱵᱤᱨᱩᱫᱽ ᱨᱮ ᱠᱟᱛᱷᱟ ᱠᱚ ᱞᱟᱹᱭᱮᱫᱼᱟ᱾ ᱚᱱᱟ ᱤᱫᱤ ᱠᱟᱛᱮ ᱦᱚᱸ ᱪᱤᱠᱟᱹᱛᱮ ᱱᱚᱣᱟ ᱨᱮᱱᱟᱜ ᱥᱚᱞᱦᱮ ᱰᱟᱦᱟᱨ ᱠᱚ ᱯᱟᱱᱛᱮᱭᱟ, ᱚᱱᱟ ᱤᱫᱤ ᱠᱟᱛᱮ ᱛᱮᱦᱮᱧᱟᱜ ᱜᱟᱯᱟᱞᱢᱟᱨᱟᱣ ᱫᱚ᱾ ᱩᱛᱛᱚᱨ ᱯᱨᱚᱫᱮᱥ ᱯᱚᱱᱚᱛ ᱨᱮ ᱦᱚᱞᱟ ᱢᱩᱪᱟᱹᱫ ᱮᱱᱟ ᱵᱞᱚᱠ ᱯᱨᱚᱢᱩᱠᱷ ᱵᱟᱪᱷᱱᱟᱣ ᱵᱷᱳᱴᱤᱝ ᱠᱟᱹᱢᱤ ᱦᱚᱨᱟ᱾ ᱟᱨ ᱦᱚᱞᱟ ᱠᱷᱚᱱ ᱜᱮ ᱮᱛᱚᱦᱚᱵ ᱞᱮᱱᱟ ᱚᱱᱟ ᱵᱷᱳᱴ ᱨᱮᱱᱟᱜ ᱞᱮᱠᱷᱟ ᱠᱟᱹᱢᱤ ᱦᱚᱨᱟ᱾ ᱱᱚᱣᱟ ᱵᱟᱪᱷᱱᱟᱣ ᱨᱮ ᱵᱤᱡᱮᱯᱤ ᱯᱟᱨᱴᱤ ᱨᱮ ᱱᱤᱛ ᱦᱟᱹᱵᱤᱡ 640 ᱜᱚᱴᱟᱝ ᱠᱮᱱᱰᱤᱰᱮᱴ ᱠᱚ ᱡᱤᱛᱠᱟᱹᱨ ᱟᱠᱟᱱᱟ᱾ ᱟᱨ ᱥᱟᱶᱛᱮ ᱤᱭᱩᱯᱤ ᱯᱚᱱᱚᱛ ᱨᱮ ᱯᱟᱨᱴᱤ ᱠᱚ ᱢᱩᱫᱽᱨᱮ ᱱᱮᱭᱟᱣ ᱠᱷᱟᱹᱯᱟᱹᱨᱤᱭᱟᱹ ᱨᱮᱱᱟᱜ ᱜᱷᱚᱴᱚᱱ ᱦᱚᱸ ᱧᱮᱞ ᱧᱟᱢᱚᱜ ᱠᱟᱱᱟ᱾ ᱦᱚᱞᱟ ᱩᱛᱛᱚᱨ ᱯᱨᱚᱫᱮᱥ ᱨᱮ ᱵᱞᱚᱠ ᱯᱨᱚᱢᱩᱠᱷ ᱵᱟᱪᱷᱱᱟᱣ ᱠᱟᱹᱢᱤ ᱦᱚᱨᱟ ᱢᱩᱪᱟᱹᱫ ᱟᱠᱟᱱᱟ ᱟᱨ ᱥᱟᱶᱛᱮ ᱦᱚᱞᱟ ᱚᱨᱡᱚ ᱨᱮᱭᱟᱜ ᱞᱮᱠᱷᱟ ᱦᱚᱸ ᱮᱛᱚᱦᱚᱵ ᱟᱠᱟᱱᱟ᱾ ᱥᱟᱶᱛᱮ ᱱᱚᱣᱟ ᱦᱚᱸ ᱵᱟᱰᱟᱭ ᱧᱟᱢᱚᱜ ᱠᱟᱱᱟ, ᱚᱱᱟ ᱴᱚᱴᱷᱟ ᱨᱮ ᱱᱤᱛ ᱵᱤᱡᱮᱯᱤ ᱯᱟᱨᱴᱤ ᱟᱹᱰᱤ ᱜᱚᱴᱟᱝ ᱵᱷᱳᱴ ᱦᱟᱢᱮᱴ ᱠᱟᱛᱮ ᱡᱤᱛᱠᱟᱹᱨᱚᱜ ᱠᱟᱱᱟᱭ᱾ ᱵᱟᱰᱟᱭ ᱧᱟᱢ ᱟᱠᱟᱱᱟ, ᱚᱱᱟ ᱵᱟᱪᱷᱱᱟᱣ ᱨᱮ 640 ᱜᱚᱴᱟᱝ ᱠᱮᱱᱰᱤᱰᱮᱴ ᱠᱚᱣᱟᱜ ᱧᱩᱛᱩᱢ ᱦᱚᱸ ᱩᱪᱷᱟᱹᱱ ᱠᱟᱫᱟ ᱠᱚ, ᱡᱟᱦᱟᱸ ᱨᱮ ᱩᱱᱠᱩ ᱫᱚᱠᱚ ᱡᱤᱛᱠᱟᱹᱨ ᱟᱠᱟᱱᱟ᱾ ᱟᱨ ᱩᱛᱛᱚᱨ ᱯᱨᱚᱫᱮᱥ ᱨᱮᱭᱟᱜ ᱡᱟᱦᱟᱸ ᱴᱚᱴᱷᱟ ᱠᱚᱨᱮ ᱵᱟᱪᱷᱱᱟᱣ ᱠᱟᱹᱢᱤ ᱦᱚᱨᱟ ᱪᱟᱞᱟᱜ ᱠᱟᱱ ᱛᱟᱦᱮᱱᱟ, ᱚᱱᱟ ᱠᱚᱨᱮ ᱱᱮᱭᱟᱭ ᱠᱷᱟᱹᱯᱟᱹᱨᱤ ᱨᱮᱭᱟᱜ ᱪᱤᱛᱟᱹᱨ ᱦᱚᱸ ᱧᱮᱞ ᱧᱟᱢ ᱟᱠᱟᱱᱟ᱾ ᱚᱱᱟ ᱴᱚᱴᱷᱟ ᱠᱚᱨᱮ ᱱᱮᱭᱟᱣ ᱠᱷᱟᱹᱯᱟᱹᱨᱤ ᱱᱩᱱᱟᱹᱜ ᱜᱮ ᱡᱟᱹᱥᱛᱤ ᱟᱠᱟᱱ ᱛᱟᱦᱮᱱᱟ, ᱯᱩᱞᱤᱥ ᱟᱨ ᱨᱤᱯᱳᱨᱴᱟᱨᱥ ᱠᱚ ᱪᱮᱛᱟᱱ ᱨᱮᱦᱚᱸ ᱚᱱᱟ ᱨᱮᱭᱟᱜ ᱮᱥᱮᱨ ᱯᱟᱲᱟᱣ ᱞᱮᱱᱟ᱾ ᱱᱚᱣᱟ ᱵᱞᱚᱠ ᱯᱨᱚᱢᱩᱠᱷ ᱵᱟᱪᱷᱱᱟᱣ ᱨᱮ ᱵᱤᱡᱮᱯᱤ ᱯᱟᱨᱴᱤ ᱟᱹᱰᱤ ᱜᱟᱱ ᱵᱷᱳᱴ ᱦᱟᱢᱮᱴ ᱠᱟᱛᱮ ᱡᱤᱛᱠᱟᱹᱨ ᱟᱠᱟᱱᱟᱭ᱾ ᱥᱟᱶᱛᱮ ᱵᱟᱰᱟᱭ ᱧᱟᱢ ᱟᱠᱟᱱᱟ, ᱥᱟᱭᱠᱟᱲᱟ ᱨᱮ 85 ᱦᱤᱸᱥ ᱵᱷᱳᱴ ᱮ ᱦᱟᱢᱮᱴ ᱠᱟᱫᱟᱭ ᱵᱤᱡᱮᱯᱤ᱾ ᱟᱨ ᱚᱱᱟ ᱞᱟᱹᱜᱤᱫ ᱛᱮ ᱯᱚᱱᱚᱛ ᱥᱤᱨᱟᱹ ᱢᱚᱱᱛᱨᱤ ᱭᱳᱜᱤ ᱟᱫᱤᱛᱭᱚᱱᱟᱛᱷ ᱥᱟᱱᱟᱢ ᱦᱚᱲᱮ ᱥᱟᱨᱦᱟᱣ ᱪᱟᱞ ᱟᱠᱟᱫ ᱠᱚᱣᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱴᱤᱮᱢᱥᱤ ᱯᱟᱨᱴᱤᱭᱟᱜ ᱢᱤᱫ ᱯᱨᱚᱪᱟᱨ ᱚᱵᱷᱤᱡᱟᱱ ᱵᱟᱵᱟ ᱠᱮ ᱵᱚᱞᱚ ᱤᱫᱤ ᱠᱟᱛᱮ ᱛᱚᱢᱞᱩᱠ ᱨᱤᱱᱤᱡ ᱥᱟᱝᱥᱚᱫ ᱫᱤᱯᱮᱱᱫᱩ ᱚᱫᱷᱤᱠᱟᱨᱤ ᱠᱟᱛᱷᱤ ᱛᱷᱟᱱᱟ ᱨᱮ ᱠᱚᱢᱯᱞᱮᱱ ᱟᱠᱟᱫᱟᱭ᱾ ᱫᱤᱯᱮᱱᱫᱩ ᱚᱫᱷᱤᱠᱟᱨᱤᱭᱟᱜ ᱞᱟᱹᱭ, ᱯᱷᱮᱥᱵᱩᱠ ᱨᱮ ᱢᱤᱫᱴᱟᱝ ᱯᱮᱡᱽ ᱠᱚ ᱵᱮᱱᱟᱣ ᱟᱠᱟᱫᱟ ᱟᱨ ᱵᱤᱡᱮᱯᱤᱭᱟᱜ ᱩᱯᱟᱹᱞ ᱵᱟᱦᱟ ᱥᱟᱶᱛᱮ ᱟᱡ ᱵᱟᱵᱟ ᱥᱤᱥᱤᱨ ᱚᱫᱷᱤᱠᱟᱨᱤᱭᱟᱜ ᱢᱤᱫ ᱯᱳᱥᱴᱟᱨ ᱠᱚ ᱛᱮᱭᱟᱨ ᱟᱠᱟᱫᱟ ᱟᱨ ᱟᱡ ᱵᱟᱵᱟ ᱵᱚᱫᱱᱟᱢ ᱦᱚᱪᱚ ᱞᱟᱹᱜᱤᱫ ᱛᱮᱠᱚ ᱠᱩᱨᱩᱢᱩᱴᱩᱭᱮᱫᱟ᱾ ᱚᱱᱟᱛᱮ ᱩᱱᱠᱩ ᱫᱳᱥᱤᱫᱟᱨ ᱥᱟᱥᱮᱛ ᱧᱟᱢ ᱞᱟᱹᱠᱛᱤ ᱠᱟᱱᱟ᱾ ᱴᱤᱮᱢᱥᱤ ᱨᱮᱱ ᱟᱹᱜᱩᱣᱟᱹᱱ ᱢᱩᱠᱩᱞ ᱨᱚᱭ ᱯᱟᱵᱽᱞᱤᱠ ᱮᱠᱟᱣᱩᱱᱴᱥ ᱠᱚᱢᱤᱴᱤ ᱨᱮᱱ ᱪᱮᱭᱟᱨᱢᱮᱱ ᱠᱚ ᱵᱮᱱᱟᱣ ᱟᱠᱟᱫᱮᱭᱟ ᱟᱨ ᱱᱤᱛ ᱵᱤᱡᱮᱯᱤ ᱟᱹᱜᱩᱣᱟᱹᱱ ᱥᱩᱵᱷᱮᱱᱫᱩ ᱚᱫᱷᱤᱠᱟᱨᱤ ᱱᱚᱣᱟ ᱨᱮᱱᱟᱜ ᱵᱤᱨᱩᱫᱷ ᱠᱟᱛᱮ ᱱᱟᱞᱤᱥ ᱞᱟᱹᱜᱤᱫ ᱢᱚᱬᱮ ᱜᱚᱴᱟᱝ ᱮᱢᱮᱞᱮ ᱠᱚ ᱥᱟᱶᱛᱮ ᱫᱟᱨᱟᱭ ᱠᱟᱱ 13 ᱡᱩᱞᱟᱭ ᱦᱤᱞᱚᱜ ᱪᱟᱞᱟᱜ ᱟᱭ ᱳᱭᱮᱥᱴ ᱵᱮᱝᱜᱚᱞ ᱜᱚᱵᱷᱚᱨᱱᱚᱨ ᱡᱚᱜᱽᱫᱤᱯ ᱫᱷᱚᱱᱠᱚᱲ ᱴᱷᱮᱱ᱾ ᱡᱚᱢᱢᱩ ᱠᱟᱥᱢᱤᱨ ᱯᱚᱱᱚᱛ ᱨᱮ ᱡᱮᱜᱮᱛᱟᱹᱨᱤ ᱞᱚᱞᱚ ᱦᱟᱛᱟᱝᱤᱭᱟᱹ ᱥᱟᱞᱟᱩᱫᱫᱤᱱ ᱨᱮᱱ ᱵᱟᱨᱭᱟ ᱦᱚᱯᱚᱱ ᱛᱮᱫ ᱯᱚᱞᱚᱢᱮᱱ ᱡᱩᱞᱟᱭ 11 ᱢᱟᱹᱦᱤᱛ ᱦᱤᱞᱚᱜ ᱱᱚᱠᱨᱤ ᱠᱷᱚᱱ ᱠᱚ ᱩᱰᱩᱠ ᱟᱠᱟᱫ ᱠᱤᱱᱟ᱾ ᱞᱚᱞᱚ ᱦᱟᱛᱟᱝᱤᱭᱟᱹ ᱥᱟᱶ ᱡᱚᱯᱲᱟᱣ ᱟᱨ ᱴᱮᱨᱚᱨ ᱯᱷᱟᱱᱰ ᱢᱟᱢᱞᱟ ᱤᱫᱤ ᱠᱟᱛᱮ ᱱᱚᱣᱟ ᱮᱠᱥᱚᱱ ᱫᱚ ᱦᱟᱛᱟᱣ ᱟᱠᱟᱱᱟ᱾ ᱦᱟᱞᱮ ᱜᱮ ᱱᱚᱣᱟ ᱤᱫᱤ ᱠᱟᱛᱮ ᱱᱮᱥᱚᱱᱟᱞ ᱤᱱᱵᱷᱮᱥᱴᱤᱜᱮᱥᱚᱱ ᱮᱡᱮᱱᱥᱤ ᱛᱩᱱᱠᱷᱤ ᱛᱚᱞᱟᱥ ᱠᱚ ᱮᱛᱚᱦᱚᱵ ᱞᱮᱫᱟ᱾ ᱡᱟᱢᱢᱩ ᱠᱟᱥᱢᱤᱨ ᱯᱚᱱᱚᱛ ᱨᱮ ᱯᱚᱞᱚᱢᱮᱱ ᱡᱩᱞᱟᱭ 10 ᱢᱟᱹᱦᱤᱛ ᱨᱮ ᱡᱮᱜᱮᱛᱟᱹᱨᱤ ᱞᱚᱞᱚ ᱦᱟᱛᱟᱝᱤᱭᱟᱹ ᱥᱚᱞᱟᱩᱫᱫᱤᱱ ᱨᱤᱱ ᱵᱟᱨᱭᱟ ᱦᱚᱯᱚᱱ ᱛᱮᱫ ᱪᱟᱹᱠᱨᱤ ᱠᱷᱚᱱ ᱠᱚ ᱚᱰᱚᱠ ᱟᱠᱟᱫ ᱠᱤᱱᱟ᱾ ᱱᱮ ᱦᱟᱹᱞᱤ ᱜᱮ ᱱᱮᱥᱱᱟᱞ ᱤᱱᱵᱷᱮᱥᱴᱤᱜᱮᱥᱚᱱ ᱮᱡᱮᱱᱥᱤ ᱨᱤᱱ ᱟᱹᱢᱟᱹᱞᱤᱭᱟᱹ ᱠᱚ ᱞᱚᱞᱚ ᱦᱟᱛᱟᱝᱤᱭᱟᱹ ᱯᱟᱹᱱᱴᱷᱤ ᱢᱟᱢᱞᱟ ᱨᱮᱱᱟᱜ ᱠᱚ ᱛᱩᱱᱠᱷᱤ ᱛᱚᱞᱟᱥᱮᱫ ᱛᱟᱦᱮᱸᱫ᱾ ᱩᱱ ᱚᱠᱛᱚ ᱠᱚ ᱵᱟᱲᱟᱭ ᱧᱟᱢ ᱞᱮᱫᱼᱟ ᱡᱮ ᱥᱚᱞᱟᱩᱫᱫᱤᱱᱟᱜ ᱫᱚ ᱡᱮᱜᱮᱛᱟᱹᱨᱤ ᱞᱚᱞᱚ ᱦᱟᱛᱟᱝᱤᱭᱟᱹ ᱠᱚ ᱥᱟᱶ ᱡᱚᱯᱲᱟᱣ ᱢᱮᱱᱟᱜᱼᱟ ᱟᱨ ᱩᱱᱠᱩ ᱞᱟᱹᱜᱤᱫ ᱛᱮ ᱯᱟᱹᱱᱴᱷᱤ ᱦᱚᱸᱭ ᱵᱮᱱᱟᱣ ᱮᱫᱟ᱾ ᱱᱩᱭᱟᱜ ᱵᱤᱨᱩᱫᱷ ᱛᱮ ᱱᱮᱥᱱᱟᱞ ᱤᱱᱵᱷᱮᱥᱴᱤᱜᱮᱥᱚᱱ ᱮᱡᱮᱱᱥᱤ ᱨᱤᱱ ᱟᱹᱢᱟᱹᱞᱤᱭᱟᱹ ᱟᱭᱢᱟ ᱯᱨᱚᱢᱟᱬ ᱠᱚ ᱧᱟᱢ ᱟᱠᱟᱫᱟ᱾ ᱚᱱᱟ ᱠᱷᱟᱹᱛᱤᱨ ᱟᱡ ᱨᱤᱱ ᱵᱟᱨᱭᱟ ᱜᱤᱫᱽᱨᱟᱹ ᱪᱟᱹᱠᱨᱤ ᱠᱷᱚᱱ ᱠᱚ ᱚᱰᱚᱠ ᱟᱠᱟᱫ ᱠᱤᱱᱟ᱾ ᱩᱱᱠᱤᱱᱟᱜ ᱧᱩᱛᱩᱢ ᱫᱚ ᱥᱟᱠᱤᱞ ᱟᱦᱢᱚᱫ ᱟᱨ ᱥᱟᱫᱤᱨ ᱭᱩᱥᱩᱯ᱾ ᱟᱹᱠᱤᱱ ᱥᱟᱶᱛᱮ ᱚᱱᱟ ᱯᱚᱱᱚᱛ ᱨᱤᱱ ᱟᱨᱦᱚᱸ 11 ᱜᱚᱴᱟᱝ ᱦᱚᱲ ᱥᱚᱨᱠᱟᱨᱤ ᱱᱩᱠᱨᱤ ᱠᱷᱚᱱ ᱠᱚ ᱚᱰᱚᱠ ᱟᱠᱟᱫ ᱠᱚᱣᱟ᱾ ᱵᱟᱲᱟᱭ ᱧᱟᱢ ᱟᱠᱟᱱᱟ ᱡᱮ 2017 ᱥᱟᱹᱦᱤᱛ ᱨᱮ ᱦᱤᱡᱵᱩᱞ ᱢᱩᱠᱷᱤᱭᱟᱹ ᱥᱚᱭᱚᱫ ᱥᱚᱞᱟᱩᱫᱫᱤᱱ ᱟᱢᱮᱨᱤᱠᱟ ᱟᱜ ᱴᱟᱨᱜᱮᱴ ᱨᱮ ᱛᱟᱦᱮᱸ ᱞᱮᱱᱟᱭ᱾ ᱡᱟᱢᱢᱩ ᱠᱟᱥᱢᱤᱨ ᱯᱚᱱᱚᱛ ᱨᱮᱱᱟᱜ ᱫᱩᱜ ᱫᱟᱨᱟᱢ ᱞᱟᱹᱜᱤᱫ ᱛᱮ ᱱᱮᱥᱱᱟᱞ ᱤᱱᱵᱷᱮᱥᱴᱤᱜᱮᱥᱚᱱ ᱮᱡᱮᱱᱥᱤ ᱱᱩᱭ ᱵᱤᱨᱩᱫᱷ ᱛᱮ ᱢᱤᱫᱴᱟᱝ ᱥᱯᱮᱥᱟᱞ ᱴᱟᱥᱠ ᱯᱷᱳᱨᱥ ᱠᱚ ᱜᱚᱴᱷᱚᱱ ᱞᱮᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱨᱮ ᱰᱤᱯᱞᱳᱢᱟ ᱤᱱ ᱯᱷᱟᱨᱢᱮᱥᱤ ᱵᱤᱱᱤᱰ 13 ᱟᱨ 26 ᱡᱩᱞᱟᱭ ᱠᱷᱚᱱ ᱮᱛᱚᱦᱚᱵ ᱨᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱚᱱᱟ ᱵᱤᱱᱤᱰ ᱠᱚ ᱛᱷᱩᱠᱟᱹᱢ ᱠᱮᱫᱟ ᱡᱷᱟᱲᱠᱷᱚᱸᱰ ᱥᱴᱮᱴ ᱯᱷᱟᱨᱢᱮᱥᱤ ᱠᱟᱣᱩᱱᱥᱤᱞ᱾ ᱥᱚᱢᱤᱛᱤ ᱨᱮᱱ ᱯᱟᱨᱥᱮᱛ ᱡᱚᱫᱩᱱᱟᱛᱷ ᱢᱟᱱᱰᱤᱭᱟᱜ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ ᱡᱮ ᱠᱳᱵᱷᱤᱰ ᱟᱹᱱ ᱟᱹᱨᱤ ᱪᱮᱛᱟᱱ ᱨᱮ ᱛᱤᱱ ᱵᱷᱳᱨ ᱛᱟᱞᱢᱟ ᱥᱚᱨᱠᱟᱨ ᱟᱨ ᱯᱚᱱᱚᱛ ᱥᱚᱨᱠᱟᱨ ᱪᱷᱟᱲ ᱵᱟᱭ ᱮᱢᱚᱜᱼᱟ, ᱩᱱ ᱵᱷᱳᱨ ᱱᱚᱣᱟ ᱵᱤᱱᱤᱰ ᱫᱚ ᱵᱟᱝ ᱦᱩᱭᱩᱜᱼᱟ᱾ ᱱᱚᱣᱟ ᱵᱤᱰᱟᱹᱣ ᱨᱮ ᱵᱤᱱᱤᱰᱤᱭᱟᱹ ᱠᱚᱣᱟᱜ ᱞᱮᱠᱷᱟ ᱛᱟᱦᱮᱸ ᱠᱟᱱᱟ 4200᱾ ᱵᱤᱱᱤᱰᱤᱭᱟᱹ ᱠᱚ ᱢᱤᱫ ᱴᱷᱮᱱ ᱵᱤᱰᱟᱹᱣ ᱮᱢ ᱞᱟᱹᱜᱤᱫ ᱡᱟᱣᱨᱟ ᱞᱮᱱᱠᱷᱟᱱ ᱠᱳᱨᱳᱱᱟ ᱟᱡᱟᱨ ᱵᱟᱹᱲᱛᱤ ᱫᱟᱲᱮ ᱠᱚᱜᱼᱟ᱾ ᱚᱱᱟ ᱠᱷᱟᱹᱛᱤᱨ ᱛᱮᱜᱮ ᱱᱚᱣᱟ ᱠᱟᱰᱮᱨ ᱫᱚᱠᱚ ᱦᱟᱛᱟᱣ ᱟᱠᱟᱫᱟ᱾ ᱠᱳᱨᱳᱱᱟ ᱟᱡᱟᱨ ᱨᱮᱱᱟᱜ ᱫᱚᱥᱟᱨ ᱦᱮᱞᱠᱟᱣ ᱡᱟᱦᱟᱸ ᱚᱠᱛᱚ ᱟᱹᱰᱤ ᱵᱟᱹᱲᱛᱤ ᱞᱮᱱᱟ, ᱩᱱ ᱚᱠᱛᱚ ᱯᱷᱮᱠ ᱨᱮᱢᱰᱮᱥᱤᱵᱤᱨ ᱨᱮᱱᱟᱜ ᱢᱟᱢᱞᱟ ᱨᱮ ᱠᱟᱨᱛᱤᱠ ᱜᱟᱨᱜᱟ ᱧᱩᱛᱩᱢᱟᱱ ᱢᱤᱫ ᱦᱚᱲ ᱠᱚ ᱮᱨᱮᱥᱴ ᱞᱮᱫᱮᱭᱟ᱾ ᱦᱚᱞᱟ ᱫᱤᱞᱞᱤ ᱨᱮᱱᱟᱜ ᱢᱤᱫ ᱟᱫᱟᱞᱚᱛ ᱩᱱᱤ ᱡᱟᱢᱤᱱ ᱵᱟᱝ ᱮᱢ ᱨᱮᱱᱟᱜ ᱠᱟᱛᱷᱟ ᱠᱚ ᱢᱮᱱ ᱠᱮᱫᱟ᱾ ᱟᱫᱟᱞᱚᱛᱟᱜ ᱢᱮᱱ, ᱠᱳᱨᱳᱱᱟ ᱞᱮᱠᱟᱱ ᱦᱟᱞᱚᱛ ᱨᱮ ᱩᱱᱤ ᱫᱚ ᱢᱟᱹᱱᱢᱤ ᱠᱚᱣᱟᱜ ᱡᱤᱭᱚᱱ ᱤᱫᱤ ᱠᱟᱛᱮ ᱠᱷᱮᱞ ᱨᱮᱱᱟᱜ ᱮ ᱠᱩᱨᱩᱢᱩᱴᱩ ᱞᱮᱫᱟ᱾ ᱞᱟᱹᱭ ᱵᱷᱟᱹᱜᱤ, ᱯᱟᱨᱚᱢᱮᱱ 30 ᱮᱯᱨᱤᱞ ᱪᱮᱠᱤᱝ ᱚᱠᱛᱚ ᱠᱟᱨᱛᱤᱠ ᱜᱟᱨᱜᱟ ᱜᱟᱹᱰᱤ ᱠᱷᱚᱱ ᱨᱮᱢᱰᱮᱥᱤᱵᱤᱨ ᱤᱱᱡᱮᱠᱥᱚᱱ ᱨᱮᱱᱟᱜ ᱮᱭᱟᱭ ᱜᱚᱴᱟᱝ ᱥᱤᱥᱤ ᱧᱟᱢ ᱟᱠᱟᱱᱟ᱾ ᱛᱚᱡᱵᱤᱡ ᱛᱟᱭᱚᱢ ᱵᱟᱰᱟᱭ ᱧᱟᱢ ᱟᱠᱟᱱᱟ, ᱚᱱᱟ ᱠᱚᱫᱚ ᱯᱷᱮᱠ ᱨᱮᱢᱰᱮᱥᱤᱵᱤᱨ ᱛᱟᱦᱮᱸ ᱠᱟᱱᱟ᱾ ᱚᱱᱟ ᱠᱷᱟᱹᱛᱤᱨ ᱟᱫᱟᱞᱚᱛ ᱨᱮᱱ ᱡᱟᱡᱽ ᱨᱚᱵᱤᱱᱫᱚᱨᱟᱜ ᱢᱮᱱ, ᱱᱚᱣᱟ ᱠᱟᱹᱢᱤ ᱦᱚᱨᱟ ᱠᱷᱟᱹᱛᱤᱨ ᱩᱱᱤ ᱫᱚ ᱠᱚᱰᱨᱟ ᱥᱟᱥᱮᱛ ᱧᱟᱢ ᱞᱟᱹᱠᱛᱤ ᱠᱟᱱ ᱛᱟᱭᱟ᱾ ᱦᱟᱹᱞᱤ ᱜᱮ ᱫᱤᱥᱚᱢ ᱨᱤᱱᱤᱡ ᱵᱤᱫᱮᱥ ᱢᱚᱱᱛᱨᱤ ᱮᱥ ᱡᱚᱭᱥᱚᱝᱠᱚᱨ ᱨᱟᱥᱤᱭᱟ ᱫᱤᱥᱚᱢ ᱨᱮᱱᱟᱜ ᱡᱚᱨᱡᱤᱭᱟ ᱨᱮ ᱦᱤᱨᱤ ᱞᱟᱹᱜᱤᱫ ᱛᱮ ᱥᱮᱱ ᱟᱠᱟᱱᱟᱭ᱾ ᱡᱚᱨᱡᱤᱭᱟ ᱨᱮ ᱯᱚᱞᱚᱢᱮᱱ ᱡᱩᱞᱟᱭ 10 ᱢᱟᱹᱦᱤᱛ ᱦᱤᱞᱚᱜ ᱢᱚᱦᱟᱛᱢᱟ ᱜᱟᱱᱫᱷᱤᱭᱟᱜ ᱢᱩᱴᱷᱟᱹᱱ ᱠᱚ ᱩᱰᱷᱟᱹᱣ ᱥᱟᱹᱜᱩᱱ ᱠᱮᱫᱟ᱾ ᱚᱱᱟ ᱠᱷᱟᱹᱛᱤᱨ ᱛᱮ ᱮᱥ ᱡᱚᱭᱥᱚᱝᱠᱚᱨ ᱡᱚᱨᱡᱤᱭᱟ ᱥᱚᱨᱠᱟᱨ ᱥᱟᱨᱦᱟᱣ ᱮ ᱪᱟᱞ ᱟᱠᱟᱫᱮᱭᱟ ᱟᱨ ᱨᱟᱹᱥᱠᱟᱹ ᱥᱟᱛᱞᱟᱜ ᱮ ᱞᱟᱹᱭ ᱟᱠᱟᱫᱟ ᱡᱮ ᱱᱚᱣᱟ ᱤᱫᱤ ᱠᱟᱛᱮ ᱵᱷᱟᱨᱚᱛ ᱨᱩᱥ ᱫᱤᱥᱚᱢ ᱨᱮᱱᱟᱜ ᱥᱟᱹᱜᱟᱹᱭ ᱟᱨᱦᱚᱸ ᱠᱮᱴᱮᱡᱚᱜᱼᱟ ᱢᱮᱱᱛᱮ ᱵᱟᱰᱟᱭ ᱧᱟᱢᱚᱜ ᱠᱟᱱᱟ᱾ Understanding the importance of faith, Prime Minister Modi decided to gift one part of the holy relic to the Georgian people. And it was my honor, my privilege to personally carry it. And I, of course, look forward to the ceremony today at the Sameba Holy Trinity Cathedral. We've had a good discussion on regional issues. I leave with a much better understanding from the insights that you and your colleagues have given me. And I think a very fitting event which we would be having today is exactly what you spoke about, Prime Minister, which is the unveiling, the installation of the statue of Mahatma Gandhi today in Tbilisi. And I'm very grateful to your government and to the city of Tbilisi for doing that, because I treat it in a way as a culmination of the 150th birth anniversary celebrations of the Mahatma. Jharkhand ᱥᱤᱨᱟᱹ ᱢᱚᱱᱛᱨᱤ ᱦᱮᱢᱚᱱᱛ ᱥᱚᱨᱮᱱ National Fish Farmers Day ᱨᱮ ᱦᱚᱞᱟ ᱯᱚᱱᱚᱛ ᱨᱮᱱ ᱦᱟᱹᱠᱩ ᱪᱟᱹᱥᱤ ᱠᱚ ᱞᱟᱹᱜᱤᱫ ᱛᱮ 6 ᱠᱳᱴᱤ 40 ᱞᱟᱠᱷ ᱴᱟᱠᱟ ᱨᱮᱱᱟᱜ ᱯᱮᱠᱮᱡᱽ ᱮ ᱩᱪᱷᱟᱹᱱ ᱠᱮᱫᱟ᱾ ᱱᱚᱣᱟ ᱨᱮᱱᱟᱜ ᱞᱟᱵᱷ ᱫᱚ 13,047 ᱜᱚᱴᱟᱝ ᱦᱚᱲ ᱠᱚ ᱧᱟᱢ ᱟᱠᱟᱫᱟ᱾ ᱦᱚᱞᱟ ᱱᱚᱣᱟ ᱠᱚᱱᱥᱴᱨᱟᱠᱴᱮᱰ ᱦᱳᱴᱮᱞ, ᱞᱮᱠᱪᱟᱨ ᱦᱚᱞ ᱟᱨ ᱦᱟᱹᱠᱩ ᱢᱟᱨᱠᱮᱴ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱩᱰᱷᱟᱹᱣ ᱥᱟᱹᱜᱩᱱ ᱠᱮᱫᱟᱭ᱾ मैं विगत 10 दिनों में हमारे क्षेत्र में जलाशयों का लगातार उस जलाशयों का जानकारी प्राप्त कर रहा हूं। और मैं बहुत उत्साहित हूं कि आज हमारे राज्य में जलाशयों की जो अभी की स्थिति है, वो इतनी बेहतर है कि अगर हम मछली पालन की दिशा में आगे बढ़ें, तो आज ये राज्य मछली पालन में एक अग्रणी राज्य के रूप में खड़ा हो सकता है। और मैं इस दौरान सिर्फ राज्य ही नहीं, दुनिया में मछली पालन की क्या-क्या स्थिति है, क्या-क्या तरीके हैं, कौन-कौन मछली पाले जाते हैं, कौन से मछली का बाजार में क्या भाव चलता है, कौन सा मछली पालने से अधिक उसका लाभ, रिटर्निंग मिलता है, तिलपिया मछली पालने से होता है या रेहू मछली से करने से होता है या मांगुर करने से होता है या फंगास मछली, एक फंगास मछली है, उसका बाजार अभी कलकत्ता से लेके दिल्ली से लेके बेंगलोर तक की बाजार को मैं खंगालने पे लगा हूँ। ᱤᱢᱤᱭᱩᱱᱤᱴᱤ ᱯᱟᱣᱟᱨ ᱰᱷᱮᱨᱚᱜᱼᱟ, ᱚᱱᱟ ᱥᱟᱶᱛᱮ ᱢᱟᱹᱰᱤ ᱫᱟᱜ ᱦᱚᱸ ᱤᱢᱤᱭᱩᱱᱤᱴᱤ ᱯᱟᱣᱟᱨ ᱮ ᱰᱷᱮᱨᱟ᱾ ᱱᱚᱣᱟ ᱠᱟᱛᱷᱟ ᱫᱚ ᱵᱷᱩᱵᱚᱱᱮᱥᱚᱨ ᱮᱢᱥ ᱨᱮᱱ ᱟᱹᱢᱟᱹᱞᱤᱭᱟᱹ ᱠᱚᱣᱟᱜ ᱢᱤᱫ ᱠᱷᱚᱸᱫᱽᱨᱚᱝ ᱨᱮᱱᱟᱜ ᱨᱮᱛᱮᱫ ᱠᱷᱚᱱ ᱵᱟᱰᱟᱭ ᱧᱟᱢ ᱟᱠᱟᱱᱟ᱾ ᱱᱚᱣᱟ ᱤᱫᱤ ᱛᱮ ᱢᱤᱫ ᱦᱚᱲ ᱦᱚᱸ ᱠᱳᱨᱳᱱᱟ ᱟᱡᱟᱨ ᱛᱮ ᱵᱟᱝ ᱠᱚ ᱥᱤᱵᱚᱲ ᱦᱚᱪᱚᱜᱼᱟ᱾ ᱫᱟᱜ ᱢᱟᱹᱰᱤ ᱫᱟᱠᱟ ᱡᱚᱢ ᱞᱮᱠᱷᱟᱱ ᱦᱚᱲᱢᱚ ᱦᱟᱹᱥᱩ ᱦᱚᱸ ᱪᱟᱵᱟᱜᱼᱟ᱾ ᱢᱟᱹᱰᱤ ᱫᱟᱜ ᱨᱮ ᱟᱹᱰᱤ ᱡᱟᱹᱥᱛᱤ ᱠᱟᱭᱛᱮ ᱞᱮᱠᱴᱳᱵᱮᱥᱤᱞᱟᱥ ᱢᱮᱱᱟᱜ ᱟᱠᱟᱫᱟ᱾ ᱱᱚᱣᱟ ᱤᱫᱤ ᱛᱮ ᱯᱷᱩᱥᱯᱷᱩᱥ ᱟᱡᱟᱨ ᱵᱮᱥ ᱦᱩᱭ ᱫᱟᱲᱮᱭᱟᱜᱼᱟ᱾ ᱰᱟᱠᱛᱟᱨ ᱵᱟᱞᱟ ᱢᱩᱨᱜᱟᱱ ᱨᱟᱢᱫᱟᱥᱟᱜ ᱟᱹᱜᱩᱣᱟᱱ ᱛᱮ ᱡᱮᱛᱮ ᱛᱮ 20 ᱜᱚᱴᱟᱝ ᱰᱟᱠᱛᱟᱨ ᱫᱟᱜ ᱢᱟᱹᱰᱤ ᱫᱟᱠᱟ ᱪᱮᱛᱟᱱ ᱨᱮᱠᱚ ᱠᱷᱚᱸᱫᱽᱨᱚᱝ ᱞᱮᱫᱟ᱾ ᱳᱰᱤᱥᱟ ᱯᱚᱱᱚᱛ ᱨᱮᱱᱟᱜ 20 ᱜᱚᱴᱟᱝ ᱦᱚᱱᱚᱛ ᱠᱷᱚᱱ ᱫᱟᱜ ᱢᱟᱹᱰᱤ ᱫᱟᱠᱟ ᱟᱹᱜᱩ ᱠᱟᱛᱮ ᱠᱚ ᱠᱷᱚᱸᱫᱽᱨᱚᱝ ᱞᱮᱫᱟ᱾ ᱡᱷᱟᱲᱠᱷᱚᱸᱰ ᱨᱮᱱᱟᱜ ᱫᱷᱟᱱᱵᱟᱫᱽ ISM IIT centre ᱨᱮ ᱦᱚᱞᱟ ᱵᱷᱮᱠᱥᱤᱱᱮᱥᱚᱱ ᱵᱟᱝ ᱛᱟᱦᱮᱸ ᱠᱟᱱᱛᱮ ᱦᱚᱲ ᱠᱚ ᱱᱮᱭᱟᱣ ᱠᱚ ᱮᱛᱚᱦᱚᱵ ᱞᱮᱫᱟ᱾ ᱤᱱᱟᱹ ᱛᱟᱭᱚᱢ ᱚᱸᱰᱮ ᱯᱩᱞᱤᱥ ᱯᱨᱚᱥᱟᱥᱚᱱ ᱠᱚ ᱥᱮᱴᱮᱨ ᱞᱮᱱᱟ ᱟᱨ ᱩᱱᱠᱩ ᱠᱚ ᱛᱷᱤᱨ ᱠᱮᱫ ᱠᱚᱣᱟ᱾ ᱱᱚᱝᱠᱟᱱ ᱪᱤᱛᱟᱹᱨ ᱫᱚ ᱫᱷᱟᱱᱵᱟᱫᱽ ᱥᱩᱢᱩᱝ ᱫᱚ ᱵᱟᱝ, ᱯᱚᱱᱚᱛ ᱨᱮᱱᱟᱜ ᱟᱹᱰᱤ ᱜᱟᱱ ᱴᱚᱴᱷᱟ ᱠᱚᱨᱮ ᱵᱷᱮᱠᱥᱤᱱ ᱨᱮᱱᱟᱜ ᱟᱱᱟᱴ ᱧᱮᱞ ᱧᱟᱢᱚᱜ ᱠᱟᱱᱟ ᱟᱨ ᱫᱤᱱᱟᱹᱢ ᱜᱮ ᱱᱮᱭᱟᱣ ᱛᱟᱯᱟᱢ ᱨᱮᱱᱟᱜ ᱜᱷᱚᱴᱚᱱ ᱦᱚᱸ ᱧᱮᱞ ᱧᱟᱢᱚᱜ ᱠᱟᱱᱟ᱾ ᱫᱤᱥᱚᱢ ᱨᱮ ᱠᱳᱨᱳᱱᱟ ᱟᱡᱟᱨ ᱨᱮᱭᱟᱜ ᱫᱚᱥᱟᱨ ᱦᱤᱞᱠᱟᱣ ᱨᱮ ᱟᱹᱰᱤ ᱜᱟᱱ ᱦᱚᱲ ᱠᱳᱨᱳᱱᱟ ᱟᱡᱟᱨ ᱠᱷᱚᱱ ᱠᱚ ᱥᱮᱵᱟᱹᱲ ᱦᱚᱪᱚ ᱞᱮᱱᱟ ᱟᱨ ᱟᱹᱰᱤ ᱜᱟᱱ ᱦᱚᱲ ᱠᱚ ᱜᱚᱡ ᱜᱩᱨ ᱞᱮᱱᱟ᱾ ᱟᱨ ᱱᱤᱛᱚᱜ ᱫᱤᱥᱚᱢ ᱨᱮ ᱥᱟᱱᱟᱢ ᱦᱚᱲᱟᱜ ᱵᱚᱛᱚᱨ ᱡᱮ ᱛᱤᱱ ᱠᱚᱛᱮ ᱱᱚᱣᱟ ᱠᱳᱨᱳᱱᱟ ᱟᱡᱟᱨ ᱪᱟᱵᱟᱜᱼᱟ ᱟᱨ ᱱᱚᱣᱟ ᱨᱮᱭᱟᱜ ᱞᱚᱜᱚᱱ ᱢᱟᱪᱷᱟᱛᱮ ᱵᱷᱮᱠᱥᱤᱱ ᱦᱟᱛᱟᱣ ᱠᱟᱛᱮ ᱱᱚᱣᱟ ᱟᱡᱟᱨ ᱠᱷᱚᱱ ᱵᱚᱱ ᱵᱟᱧᱪᱟᱣ ᱫᱟᱲᱮᱭᱟᱜᱼᱟ᱾ ᱫᱤᱥᱚᱢ ᱨᱮ ᱱᱤᱛ ᱦᱚᱲ ᱵᱷᱮᱠᱥᱤᱱ ᱦᱟᱛᱟᱣ ᱞᱟᱹᱜᱤᱫ ᱛᱮ ᱫᱮ ᱢᱟᱹᱨᱤᱭᱟᱹ ᱪᱷᱩᱴᱟᱹᱜ ᱠᱟᱱᱟ ᱠᱚ᱾ ᱚᱱᱠᱟ ᱜᱮ ᱪᱤᱛᱟᱹᱨ ᱧᱮᱞ ᱧᱟᱢ ᱟᱠᱟᱱᱟ ᱡᱷᱟᱲᱠᱷᱚᱸᱰ ᱨᱮᱭᱟᱜ ᱫᱷᱟᱱᱵᱟᱫᱽ ISM IIT centre ᱨᱮ᱾ ᱦᱚᱲ ᱠᱚ ᱵᱷᱮᱠᱥᱤᱱ ᱦᱟᱛᱟᱣ ᱞᱟᱹᱜᱤᱫ ᱛᱮᱠᱚ ᱥᱮᱴᱮᱨ ᱞᱮᱱᱟ, ᱢᱮᱱᱠᱷᱟᱱ ᱚᱱᱟ ᱥᱮᱱᱴᱟᱨ ᱨᱮ ᱵᱷᱮᱠᱥᱤᱱ ᱵᱟᱝ ᱠᱚ ᱧᱟᱢ ᱞᱮᱫ ᱛᱮ ᱦᱚᱲ ᱨᱟᱹᱜᱤ ᱛᱮ ᱱᱮᱭᱟᱣ ᱠᱷᱟᱹᱯᱟᱹᱨᱤ ᱠᱚ ᱮᱛᱚᱦᱚᱵ ᱞᱮᱫᱼᱟ᱾ ᱤᱱᱟᱹ ᱛᱟᱭᱚᱢ ᱚᱱᱟ ᱴᱚᱴᱷᱟ ᱨᱤᱱᱤᱡ ᱯᱩᱞᱤᱥ ᱯᱨᱚᱥᱟᱥᱚᱱ ᱦᱮᱡ ᱠᱟᱛᱮ ᱩᱱᱠᱩ ᱦᱚᱲ ᱠᱚ ᱛᱷᱤᱨ ᱛᱷᱟᱨ ᱞᱮᱫ ᱠᱚᱣᱟ᱾ ᱵᱟᱲᱟᱭ ᱧᱟᱢ ᱟᱠᱟᱱᱟ, ᱚᱱᱟ ᱥᱮᱱᱴᱟᱨ ᱨᱮ 45 ᱩᱢᱮᱨ ᱠᱷᱚᱱ ᱪᱮᱛᱟᱱ ᱩᱢᱮᱨ ᱨᱮᱱ ᱦᱚᱲ ᱠᱚ ᱵᱷᱮᱠᱥᱤᱱᱮᱥᱚᱱ ᱮᱢ ᱞᱟᱹᱜᱤᱫ ᱛᱮ ᱠᱟᱛᱷᱟ ᱠᱚ ᱞᱟᱹᱭ ᱩᱪᱷᱟᱹᱱ ᱞᱮᱫᱟ, ᱢᱮᱱᱠᱷᱟᱱ 18 ᱥᱮᱨᱢᱟ ᱠᱷᱚᱱ ᱡᱟᱹᱥᱛᱤ ᱩᱢᱮᱨ ᱨᱮᱱ ᱦᱚᱲ ᱠᱚ ᱚᱸᱰᱮ ᱠᱚ ᱥᱮᱴᱮᱨ ᱞᱮᱱᱟ ᱟᱨ ᱩᱱᱠᱩ ᱠᱚ ᱫᱟᱹᱵᱤ ᱞᱮᱫᱼᱟ ᱡᱮ ᱵᱟᱝ, ᱟᱞᱮ ᱦᱚᱸ ᱵᱷᱮᱠᱥᱤᱱ ᱮᱢᱟ ᱞᱮᱯᱮ᱾ ᱟᱨ ᱤᱱᱟᱹ ᱛᱟᱭᱚᱢ ᱜᱮ ᱚᱸᱰᱮ ᱩᱱᱠᱩ ᱦᱚᱲ ᱱᱮᱭᱟᱣ ᱠᱷᱟᱹᱯᱟᱹᱨᱤ ᱠᱚ ᱮᱛᱚᱦᱚᱵ ᱞᱮᱫᱼᱟ᱾ जो 45 प्लस का यहाँ पे वैक्सीनेशन हम लोग कर रहे थे, कुछ कन्फ्यूज़न होने के लोगों में, कुछ लोगों ने आके हल्ला कर दिया कि यहाँ ऑन स्पॉट होगा 18 प्लस का, जिसके तहत थोड़ी दिक्कत हुई। 45 प्लस में 200 लोगों को करना था वैक्सीनेशन, उससे ज़्यादा 300, 350 लोग जमा हो गए, जिसके चलते आपाधापी हो गई। कंट्रोल रूम से प्रशासन को बुलाया गया, अभी स्थिति नियंत्रित है। ᱱᱚᱣᱟ ᱪᱤᱛᱟᱹᱨ ᱫᱚ ᱫᱷᱟᱱᱵᱟᱫᱽ ᱥᱩᱢᱩᱝ ᱫᱚ ᱵᱟᱝ, ᱡᱷᱟᱲᱠᱷᱚᱸᱰ ᱯᱚᱱᱚᱛ ᱨᱮ ᱟᱨᱚ ᱮᱴᱟᱜ ᱴᱚᱴᱷᱟ ᱨᱮᱦᱚᱸ ᱠᱳᱨᱳᱱᱟ ᱵᱷᱮᱠᱥᱤᱱ ᱨᱮᱭᱟᱜ ᱟᱱᱟᱴ ᱧᱮᱞ ᱧᱟᱢᱚᱜ ᱠᱟᱱᱟ ᱟᱨ ᱱᱚᱝᱠᱟ ᱜᱮ ᱦᱚᱲ ᱵᱷᱮᱠᱥᱤᱱ ᱦᱟᱛᱟᱣ ᱞᱟᱹᱜᱤᱫ ᱛᱮ ᱥᱮᱱᱴᱟᱨ ᱨᱮᱠᱚ ᱪᱷᱩᱴᱟᱹᱜ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱠᱳᱨᱳᱱᱟ ᱟᱡᱟᱨ ᱨᱮᱱᱟᱜ ᱫᱚᱥᱟᱨ ᱚᱨᱥᱚᱝ ᱠᱚᱢ ᱦᱚᱲ ᱯᱟᱲᱟᱣ ᱟᱠᱚ ᱠᱟᱱᱟ ᱟᱨ ᱚᱱᱟ ᱠᱷᱟᱹᱛᱤᱨ ᱜᱮ ᱟᱹᱰᱤ ᱜᱚᱴᱟᱝ ᱯᱚᱱᱚᱛ ᱨᱮ ᱠᱟᱨᱦᱟᱲ ᱯᱟᱴ ᱠᱚ ᱥᱟᱦᱟᱭᱮᱫ ᱠᱟᱱᱟ᱾ ᱢᱮᱱᱠᱷᱟᱱ ᱚᱱᱟ ᱠᱷᱟᱹᱛᱤᱨ ᱛᱮ ᱦᱚᱲ ᱠᱚ ᱢᱩᱫᱽᱨᱮ ᱰᱷᱤᱞᱟᱹᱢᱤ ᱨᱮᱱᱟᱜ ᱪᱤᱛᱟᱹᱨ ᱧᱮᱞ ᱧᱟᱢᱚᱜ ᱠᱟᱱᱟ ᱟᱨ ᱚᱱᱟ ᱠᱷᱟᱹᱛᱤᱨ ᱱᱤᱛ ᱦᱚᱲ ᱠᱚ ᱠᱳᱨᱳᱱᱟ ᱟᱡᱟᱨ ᱛᱮᱠᱚ ᱡᱟᱹᱥᱛᱤ ᱠᱚ ᱥᱤᱵᱚᱲ ᱦᱚᱪᱚᱜ ᱠᱟᱱᱟ᱾ ᱫᱤᱥᱚᱢ ᱨᱮ ᱱᱤᱛ 24 ᱴᱟᱲᱟᱝ ᱢᱩᱫᱽᱨᱮ 41,506 ᱜᱚᱴᱟᱝ ᱦᱚᱲ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ ᱟᱨ ᱜᱚᱡ ᱜᱩᱨ ᱟᱠᱟᱱᱟ ᱠᱚ 895 ᱜᱚᱴᱟᱝ ᱦᱚᱲ᱾ ᱫᱤᱥᱚᱢ ᱨᱮ ᱱᱤᱛ ᱠᱳᱨᱳᱱᱟ ᱟᱡᱟᱨ ᱨᱮᱭᱟᱜ ᱫᱚᱥᱟᱨ ᱦᱮᱞᱠᱟᱣ ᱛᱮ ᱦᱚᱲ ᱠᱚᱢ ᱠᱚ ᱥᱤᱵᱚᱲ ᱦᱚᱪᱚᱜ ᱠᱟᱱᱟ ᱟᱨ ᱚᱱᱟ ᱫᱤᱥᱟᱹ ᱦᱩᱫᱤᱥ ᱠᱟᱛᱮ ᱜᱮ ᱯᱚᱱᱚᱛ ᱠᱚᱨᱮ ᱦᱚᱸ ᱱᱤᱛ ᱴᱩᱨᱤᱡᱚᱢ ᱯᱞᱮᱥ, ᱥᱤᱱᱮᱢᱟ ᱦᱚᱞ, ᱢᱚᱞ ᱟᱨᱦᱚᱸ ᱮᱢᱟᱱ ᱠᱚᱠᱚ ᱡᱷᱤᱡ ᱟᱠᱟᱫᱟ᱾ ᱡᱷᱤᱡ ᱟᱠᱟᱫᱟ ᱠᱚ, ᱢᱮᱱᱠᱷᱟᱱ ᱦᱚᱲ ᱠᱚ ᱱᱤᱛ ᱠᱳᱨᱳᱱᱟ ᱟᱡᱟᱨ ᱨᱮᱭᱟᱜ ᱡᱟᱦᱟᱸ ᱟᱹᱱ ᱟᱹᱨᱤ ᱢᱮᱱᱟᱜ ᱟᱠᱟᱫᱟ, ᱚᱱᱟ ᱵᱟᱝ ᱠᱚ ᱢᱟᱱᱟᱣᱮᱫ ᱠᱟᱱᱟ, ᱚᱱᱠᱟᱱᱟᱜ ᱪᱤᱛᱟᱹᱨ ᱦᱚᱸ ᱧᱮᱞ ᱧᱟᱢᱚᱜᱚᱜ ᱠᱟᱱᱟ᱾ ᱛᱮᱦᱮᱧ ᱫᱤᱥᱚᱢ ᱨᱮ 24 ᱴᱟᱲᱟᱝ ᱢᱩᱫᱽᱨᱮ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ 41,506 ᱜᱚᱴᱟᱝ ᱦᱚᱲ᱾ 24 ᱴᱟᱲᱟᱝ ᱢᱩᱫᱽᱨᱮ ᱜᱚᱡ ᱜᱩᱨ ᱠᱟᱱᱟ ᱠᱚ 895 ᱜᱚᱴᱟᱝ ᱦᱚᱲ᱾ ᱱᱤᱛ ᱚᱲᱟᱜ ᱠᱷᱚᱱᱟᱜ ᱟᱹᱰᱤ ᱜᱟᱱ ᱦᱚᱲ ᱮᱴᱟᱜ ᱯᱚᱱᱚᱛ ᱛᱮ ᱫᱟᱬᱟᱱ ᱠᱚ ᱠᱚ ᱪᱟᱞᱟᱜ ᱠᱟᱱᱟ ᱟᱨ ᱥᱟᱶᱛᱮ ᱠᱳᱨᱳᱱᱟ ᱟᱡᱟᱨ ᱨᱮᱭᱟᱜ ᱡᱟᱦᱟᱸ ᱟᱹᱱ ᱟᱹᱨᱤ ᱢᱮᱱᱟᱜ ᱟᱠᱟᱫᱟ ᱵᱟᱝ ᱠᱚ ᱢᱟᱱᱟᱣᱮᱫ ᱠᱟᱱᱛᱮ ᱛᱤᱦᱤᱧ ᱱᱤᱛᱚᱜ ᱫᱤᱥᱚᱢ ᱨᱮ ᱫᱚᱦᱲᱟ ᱛᱮ ᱠᱳᱨᱳᱱᱟ ᱟᱡᱟᱨ ᱵᱟᱹᱲᱛᱤ ᱞᱮᱠᱟᱱᱟᱜ ᱨᱤᱯᱳᱨᱴ ᱠᱚᱦᱚᱸ ᱧᱮᱞ ᱧᱟᱢᱚᱜᱚᱜ ᱠᱟᱱᱟ᱾ ᱟᱨ ᱱᱤᱛ ᱦᱟᱹᱵᱤᱡ ᱛᱮ ᱫᱤᱥᱚᱢ ᱨᱮᱱ ᱦᱚᱲ ᱱᱚᱣᱟ ᱡᱟᱛᱮ ᱟᱞᱚ ᱠᱚ ᱦᱤᱲᱤᱧ ᱢᱟ ᱡᱮ ᱠᱳᱨᱳᱱᱟ ᱟᱡᱟᱨ ᱫᱚ ᱱᱤᱛ ᱦᱚᱸ ᱫᱤᱥᱚᱢ ᱠᱷᱚᱱᱟᱜ ᱫᱚ ᱵᱟᱝ ᱪᱟᱵᱟ ᱩᱛᱟᱹᱨ ᱠᱟᱱᱟ᱾ ᱱᱤᱛ ᱦᱚᱸ ᱠᱳᱨᱳᱱᱟ ᱟᱡᱟᱨ ᱫᱚ ᱢᱮᱱᱟᱜ ᱟᱠᱟᱫ ᱜᱮᱭᱟ ᱫᱤᱥᱚᱢ ᱨᱮ᱾ ᱚᱱᱟ ᱞᱟᱹᱜᱤᱫ ᱛᱮ ᱢᱟᱥᱠ, ᱥᱮᱱᱤᱴᱟᱭᱡᱟᱨ ᱟᱨ ᱥᱳᱥᱟᱞ ᱰᱤᱥᱴᱮᱱᱥ ᱫᱚ ᱢᱟᱱᱟᱣ ᱮᱠᱟᱞ ᱞᱟᱹᱠᱛᱤ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱩᱲᱤᱥᱥᱟ ᱯᱚᱱᱚᱛ ᱨᱮ ᱢᱮᱱᱟᱜ ᱦᱮᱨᱟᱠᱩᱸᱫ ᱵᱟᱸᱫᱷ ᱨᱮᱱᱟᱜ ᱯᱳᱭᱞᱳ ᱵᱟᱱ ᱫᱟᱜ ᱛᱮᱦᱮᱧ ᱠᱚ ᱟᱲᱟᱜᱟ᱾ ᱵᱟᱸᱫᱷ ᱨᱮᱱᱟᱜ ᱞᱮᱸᱜᱟ ᱯᱟᱦᱴᱟ ᱠᱷᱚᱱ ᱜᱮᱴ ᱠᱷᱩᱞᱟᱹᱣ ᱠᱚ ᱮᱛᱚᱦᱚᱵᱟ᱾ ᱵᱟᱸᱫᱷ ᱨᱮᱱᱟᱜ ᱪᱮᱛᱟᱱ ᱯᱟᱦᱴᱟ ᱨᱮ ᱫᱟᱜ ᱡᱟᱹᱲᱤ ᱨᱚᱜᱚᱲ ᱢᱮᱱᱟᱜ ᱠᱷᱟᱹᱛᱤᱨ ᱦᱤᱨᱟᱠᱩᱸᱫ ᱨᱮ ᱰᱷᱮᱨ ᱫᱟᱜ ᱛᱚᱸᱵᱟ ᱟᱠᱟᱱᱟ᱾ ᱚᱱᱟ ᱠᱷᱟᱹᱛᱤᱨ ᱛᱮ ᱚᱸᱰᱮ ᱠᱷᱚᱱ ᱫᱟᱜ ᱟᱹᱡᱟᱹᱣᱨᱤ ᱞᱟᱹᱜᱤᱫ ᱯᱚᱱᱚᱛ ᱟᱹᱢᱟᱹᱞᱤᱭᱟᱹ ᱠᱚ ᱪᱤᱱᱛᱟᱹ ᱟᱠᱟᱫᱟ᱾ ᱱᱚᱣᱟ ᱠᱟᱛᱷᱟ ᱫᱚ ᱦᱤᱨᱟᱠᱩᱸᱫ ᱨᱤᱱᱤᱡ ᱪᱤᱯ ᱤᱧᱡᱤᱱᱤᱭᱟᱨ ᱱᱤᱨᱟᱠᱟᱨᱩ ᱵᱤᱥᱤ ᱞᱟᱹᱭ ᱟᱠᱟᱫᱟᱭ᱾ ᱧᱩᱦᱩᱢ ᱢᱟᱦᱟ ᱦᱤᱞᱚᱜ ᱫᱚ ᱚᱸᱰᱮᱱᱟᱜ ᱫᱟᱜ 608.69 ᱯᱷᱩᱴ ᱛᱟᱦᱮᱸ ᱠᱟᱱᱟ᱾ ᱛᱮᱦᱮᱧ ᱫᱚ ᱚᱸᱰᱮᱱᱟᱜ ᱫᱟᱜ 609.5 ᱯᱷᱩᱴ ᱥᱮᱴᱮᱨ ᱨᱮᱱᱟᱜ ᱥᱚᱢᱵᱷᱚᱵᱚᱱᱟ ᱢᱮᱱᱟᱜ ᱟᱠᱟᱫᱟ᱾ ᱚᱱᱟ ᱠᱷᱟᱹᱛᱤᱨ ᱛᱮ ᱛᱮᱦᱮᱧ ᱟᱹᱰᱤ ᱞᱚᱜᱚᱱ ᱛᱮ ᱞᱚᱜᱚᱱ ᱚᱸᱰᱮ ᱠᱷᱚᱱ ᱫᱟᱜ ᱩᱰᱩᱠ ᱜᱤᱰᱤ ᱞᱟᱹᱜᱤᱫ ᱠᱚ ᱠᱩᱨᱩᱢᱩᱴᱩ ᱟᱠᱟᱫᱟ᱾ ᱦᱚᱨᱤᱭᱟᱱᱟ ᱨᱮᱱᱟᱜ ᱜᱩᱨᱩᱜᱨᱟᱢ ᱨᱮ ᱦᱚᱞᱟ ᱢᱤᱫ ᱠᱟᱨ ᱠᱟᱨᱮᱱᱴ ᱨᱮᱱᱟᱜ ᱯᱳᱞ ᱠᱷᱩᱱᱴᱤ ᱥᱟᱶ ᱛᱟᱹᱯᱤᱧ ᱟᱠᱟᱱᱟ ᱟᱨ ᱚᱱᱟ ᱜᱷᱚᱴᱚᱱ ᱴᱷᱟᱶ ᱨᱮᱜᱮ ᱚᱱᱟ ᱜᱟᱹᱰᱤ ᱨᱮ ᱛᱟᱦᱮᱸ ᱠᱟᱱ ᱵᱟᱨ ᱦᱚᱲ ᱠᱤᱱ ᱜᱚᱡ ᱜᱩᱨ ᱟᱠᱟᱱᱟ᱾ ᱚᱱᱟ ᱜᱟᱹᱰᱤ ᱟᱹᱰᱤ ᱥᱯᱤᱰ ᱛᱮ ᱦᱮᱡ ᱠᱟᱛᱮ ᱚᱱᱟ ᱠᱟᱨᱮᱱᱴ ᱠᱷᱩᱱᱴᱤ ᱛᱮ ᱛᱟᱹᱯᱤᱧ ᱛᱟᱭᱚᱢ ᱚᱱᱟ ᱠᱟᱨ ᱯᱟᱞᱴᱤ ᱮᱱᱛᱮ ᱥᱮᱸᱜᱮᱞ ᱫᱷᱚᱨᱟᱣ ᱞᱮᱱᱟ, ᱡᱟᱦᱟᱸ ᱠᱷᱟᱹᱛᱤᱨ ᱚᱱᱟ ᱴᱷᱟᱶ ᱨᱮᱜᱮ ᱜᱟᱹᱰᱤ ᱨᱮ ᱛᱟᱦᱮᱸ ᱠᱟᱱ ᱵᱟᱨ ᱦᱚᱲ ᱠᱤᱱ ᱜᱚᱡ ᱜᱩᱨ ᱮᱱᱟ᱾ ᱯᱚᱨᱮ ᱯᱷᱟᱭᱟᱨ ᱵᱨᱤᱜᱮᱰ ᱦᱮᱡ ᱠᱟᱛᱮ ᱚᱱᱟ ᱥᱮᱸᱜᱮᱞ ᱫᱚᱠᱚ ᱤᱬᱤᱡ ᱟᱠᱟᱫᱟ᱾ ᱫᱤᱞᱞᱤ ᱨᱮᱱᱟᱜ ᱠᱟᱨᱳᱞᱵᱟᱜᱽ ᱢᱟᱨᱠᱮᱴ ᱨᱮ ᱟᱭᱢᱟ ᱦᱚᱲ ᱠᱚᱣᱟᱜ ᱡᱚᱢᱮᱞᱟᱭ ᱧᱮᱞ ᱧᱟᱢᱚᱜ ᱠᱟᱱᱟ ᱟᱨ ᱩᱱᱠᱩ ᱫᱚ ᱥᱚᱨᱠᱟᱨᱟᱜ ᱠᱳᱵᱷᱤᱰ-19 ᱟᱹᱱ ᱟᱹᱨᱤ ᱵᱟᱝ ᱠᱚ ᱢᱟᱱᱟᱣ ᱵᱟᱛᱟᱣ ᱮᱫᱟ᱾ ᱚᱱᱠᱟᱜᱮ ᱥᱚᱨᱳᱡᱤᱱᱤ ᱱᱚᱜᱚᱨ ᱨᱮᱱᱟᱜ ᱫᱚᱠᱟᱱ ᱠᱚᱨᱮ ᱟᱭᱢᱟ ᱵᱷᱤᱲ ᱧᱮᱞ ᱧᱟᱢᱚᱜ ᱠᱟᱱᱟ᱾ ᱠᱳᱵᱷᱤᱰ-19 ᱨᱮᱱᱟᱜ ᱟᱹᱱ ᱟᱹᱨᱤ ᱵᱟᱝ ᱠᱚ ᱢᱟᱱᱟᱣ ᱵᱟᱛᱟᱣ ᱮᱫ ᱠᱷᱟᱹᱛᱤᱨ ᱞᱟᱡᱽᱯᱚᱛ ᱱᱚᱜᱚᱨ, ᱞᱚᱠᱥᱢᱤ ᱱᱚᱜᱚᱨ ᱢᱟᱨᱠᱮᱴ ᱠᱚ ᱦᱟᱹᱯᱤᱫ ᱜᱮ ᱢᱮᱱᱟᱜ ᱟᱠᱟᱫᱟ᱾ डिस्टेंसिंग तो इतना नहीं लग रहा जितना होना चाहिए, क्योंकि देखो, दुकानदारों ने तो अपने सारा सर्कल लगाया हुआ है। अब पब्लिक को भी समझना चाहिए कि हमें मार्केट से सामान लेना है, इन दुकानदारों से सामान लेना है, तो हमें भी थोड़ा वो ध्यान रखना चाहिए। ᱟᱥᱟᱢ ᱯᱚᱱᱚᱛ ᱨᱮᱱ ᱥᱤᱨᱟᱹ ᱢᱚᱱᱛᱨᱤ ᱦᱮᱢᱚᱱᱛ ᱵᱤᱥᱣᱟ ᱥᱚᱨᱢᱟ ᱯᱨᱮᱥ ᱠᱚᱱᱯᱷᱟᱨᱮᱱᱥ ᱛᱟᱞᱟᱛᱮ ᱢᱮᱱ ᱟᱠᱟᱫᱟᱭ, ᱟᱥᱟᱢ ᱟᱨ ᱱᱟᱜᱟᱞᱮᱱᱰ ᱨᱮ ᱡᱟᱦᱟᱸ ᱵᱚᱨᱰᱟᱨ ᱢᱮᱱᱟᱜ ᱟᱠᱟᱫᱟ, ᱚᱸᱰᱮ ᱠᱤᱪᱷᱩ ᱫᱤᱱ ᱢᱟᱲᱟᱝ ᱠᱷᱚᱱ ᱱᱮᱭᱟᱣ ᱠᱷᱟᱹᱯᱟᱹᱨᱤᱭᱟᱹ ᱧᱮᱞ ᱧᱟᱢᱚᱜ ᱠᱟᱱᱟ᱾ ᱚᱱᱟ ᱠᱷᱟᱹᱛᱤᱨ ᱛᱮ ᱚᱸᱰᱮ ᱟᱹᱰᱤ ᱜᱟᱱ ᱯᱩᱞᱤᱥ ᱠᱚ ᱢᱚᱛᱟᱭᱟᱱ ᱟᱠᱟᱫ ᱠᱚᱣᱟ᱾ Some tension is going on in both Assam, Nagaland and Assam, Mizoram border. Assam police has been deployed to protect our constitutional boundary, but at the same time, Assam being the largest state, or basically in a way we are gateway to Northeast, we are always open for mutual discussion and resolution of our dispute. But only thing that do not encroach our land. If there is any dispute, we will sit over the table and we will resolve it. As of now, Assam police is working day and night to protect our constitutional boundary. Maharashtra ᱨᱮᱱᱟᱜ ᱟᱣᱨᱚᱝᱜᱟᱵᱟᱫᱽ ᱴᱚᱴᱷᱟ ᱨᱮ ᱠᱳᱵᱷᱤᱰ-19 ᱠᱷᱟᱹᱛᱤᱨ ᱴᱩᱨᱤᱥᱴ ᱵᱟᱥ ᱠᱚ ᱥᱟᱶᱛᱮ ᱟᱭᱢᱟ ᱵᱟᱥ ᱜᱟᱹᱰᱤ ᱠᱚ 18 ᱪᱟᱸᱫᱚ ᱠᱷᱚᱱ ᱵᱟᱝ ᱜᱩᱱᱚᱨᱚᱜ ᱠᱟᱱᱟ᱾ ᱚᱱᱟᱛᱮ ᱴᱩᱨᱤᱥᱴ ᱵᱟᱥ ᱪᱟᱪᱟᱞᱤᱭᱟᱹ ᱠᱚ ᱟᱹᱰᱤ ᱢᱩᱦᱤᱢ ᱦᱟᱞᱚᱛ ᱨᱮ ᱢᱮᱱᱟᱜ ᱟᱠᱟᱫ ᱠᱚᱣᱟ᱾ ᱠᱳᱨᱳᱱᱟ ᱟᱡᱟᱨ ᱨᱮᱱᱟᱜ ᱫᱚᱥᱟᱨ ᱦᱮᱞᱠᱟᱣ ᱪᱟᱵᱟᱜ ᱠᱟᱱ ᱨᱮᱦᱚᱸ ᱵᱟᱝ ᱪᱟᱵᱟᱜ ᱠᱟᱱᱟ᱾ ᱡᱟᱦᱟᱸ ᱞᱮᱠᱟ ᱱᱚᱣᱟ ᱟᱡᱟᱨ ᱵᱟᱹᱭ ᱵᱟᱹᱭ ᱛᱮ ᱠᱚᱢ ᱤᱫᱤ ᱞᱮᱱᱟ, ᱚᱱᱠᱟ ᱜᱮ ᱟᱨᱦᱚᱸ ᱧᱮᱞ ᱧᱟᱢᱚᱜ ᱠᱟᱱᱟ ᱱᱚᱣᱟ ᱟᱡᱟᱨ ᱵᱟᱹᱲᱛᱤ ᱤᱫᱤᱜ ᱠᱟᱱᱟ᱾ ᱱᱤᱛ ᱟᱵᱚ ᱱᱚᱣᱟ ᱨᱮᱛᱮᱫ ᱛᱟᱞᱟᱛᱮ ᱱᱚᱣᱟ ᱜᱮᱵᱚᱱ ᱧᱮᱞᱟ, 24 ᱴᱟᱲᱟᱝ ᱢᱩᱫᱽᱨᱮ ᱚᱠᱟ ᱠᱚ ᱯᱚᱱᱚᱛ ᱨᱮ ᱱᱚᱣᱟ ᱟᱡᱟᱨ ᱛᱮ ᱛᱤᱱᱟᱹᱜ ᱦᱚᱲ ᱠᱚ ᱥᱤᱵᱚᱲ ᱦᱚᱪᱚ ᱟᱠᱟᱱᱟ, ᱛᱤᱱᱟᱹᱜ ᱦᱚᱲ ᱠᱚ ᱵᱮᱥ ᱨᱩᱣᱟᱹᱲ ᱟᱠᱟᱱᱟ ᱟᱨ ᱛᱤᱱᱟᱹᱜ ᱦᱚᱲ ᱠᱚ ᱜᱚᱡ ᱜᱩᱨ ᱟᱠᱟᱱᱟ᱾ 24 ᱴᱟᱲᱟᱝ ᱢᱩᱫᱽᱨᱮ ᱢᱚᱦᱟᱨᱟᱥᱴᱨᱚ ᱨᱮ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ 8296 ᱜᱚᱴᱟᱝ ᱦᱚᱲ, ᱵᱮᱥ ᱨᱩᱣᱟᱹᱲ ᱠᱟᱱᱟ ᱠᱚ 6026 ᱜᱚᱴᱟᱝ ᱦᱚᱲ ᱟᱨ ᱜᱚᱡ ᱜᱩᱨ ᱠᱟᱱᱟ ᱠᱚ 494 ᱜᱚᱴᱟᱝ ᱦᱚᱲ᱾ ᱣᱮᱥᱴ ᱵᱮᱝᱜᱚᱞ ᱯᱚᱱᱚᱛ ᱨᱮ 24 ᱴᱟᱲᱟᱝ ᱢᱩᱫᱽᱨᱮ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ 997 ᱜᱚᱴᱟᱝ ᱦᱚᱲ, ᱵᱮᱥ ᱨᱩᱣᱟᱹᱲ ᱠᱟᱱᱟ ᱠᱚ 1366 ᱜᱚᱴᱟᱝ ᱦᱚᱲ ᱟᱨ ᱜᱚᱡ ᱜᱩᱨ ᱠᱟᱱᱟ ᱠᱚ 17 ᱜᱚᱴᱟᱝ ᱦᱚᱲ᱾ ᱠᱮᱨᱟᱞᱟ ᱯᱚᱱᱚᱛ ᱨᱮ 24 ᱴᱟᱲᱟᱝ ᱢᱩᱫᱽᱨᱮ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ 14087 ᱜᱚᱴᱟᱝ ᱦᱚᱲ, ᱵᱮᱥ ᱨᱩᱣᱟᱹᱲ ᱠᱟᱱᱟ ᱠᱚ 11867 ᱜᱚᱴᱟᱝ ᱦᱚᱲ ᱟᱨ ᱜᱚᱡ ᱜᱩᱨ ᱠᱟᱱᱟ ᱠᱚ 109 ᱜᱚᱴᱟᱝ ᱦᱚᱲ᱾ ᱫᱤᱞᱞᱤ ᱯᱚᱱᱚᱛ ᱨᱮ 24 ᱴᱟᱲᱟᱝ ᱢᱩᱫᱽᱨᱮ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ 96 ᱜᱚᱴᱟᱝ ᱦᱚᱲ, ᱵᱮᱥ ᱨᱩᱣᱟᱹᱲ ᱠᱟᱱᱟ ᱠᱚ 81 ᱜᱚᱴᱟᱝ ᱦᱚᱲ ᱟᱨ ᱜᱚᱡ ᱜᱩᱨ ᱠᱟᱱᱟ ᱠᱚ ᱢᱤᱫᱴᱟᱝ ᱦᱚᱲ᱾ ᱳᱰᱤᱥᱟ ᱯᱚᱱᱚᱛ ᱨᱮ 24 ᱴᱟᱲᱟᱝ ᱢᱩᱫᱽᱨᱮ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ 2334 ᱜᱚᱴᱟᱝ ᱦᱚᱲ, ᱵᱮᱥ ᱨᱩᱣᱟᱹᱲ ᱠᱟᱱᱟ ᱠᱚ 3120 ᱜᱚᱴᱟᱝ ᱦᱚᱲ, ᱜᱚᱡ ᱜᱩᱨ ᱠᱟᱱᱟ ᱠᱚ 58 ᱜᱚᱴᱟᱝ ᱦᱚᱲ᱾ ᱡᱷᱟᱲᱠᱷᱚᱸᱰ ᱯᱚᱱᱚᱛ ᱨᱮ 24 ᱴᱟᱲᱟᱝ ᱢᱩᱫᱽᱨᱮ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ 56 ᱜᱚᱴᱟᱝ ᱦᱚᱲ, ᱵᱮᱥ ᱨᱩᱣᱟᱹᱲ ᱠᱟᱱᱟ ᱠᱚ 82 ᱜᱚᱴᱟᱝ ᱦᱚᱲ ᱟᱨ ᱜᱚᱡ ᱜᱩᱨ ᱨᱮᱭᱟᱜ ᱠᱷᱚᱵᱚᱨ ᱫᱚ ᱵᱟᱹᱱᱩᱜ ᱟᱠᱟᱫᱟ᱾ ᱩᱛᱛᱚᱨ ᱯᱨᱚᱫᱮᱥ ᱯᱚᱱᱚᱛ ᱨᱮ 24 ᱴᱟᱲᱟᱝ ᱢᱩᱫᱽᱨᱮ ᱠᱚᱨᱳᱱᱟ ᱟᱡᱟᱨ ᱛᱮᱠᱚ ᱥᱤᱵᱤᱞ ᱦᱚᱪᱚ ᱟᱠᱟᱱᱟ 98 ᱜᱚᱴᱟᱝ ᱦᱚᱲ, ᱵᱮᱥ ᱨᱩᱣᱟᱹᱲ ᱠᱟᱱᱟ ᱠᱚ 183 ᱜᱚᱴᱟᱝ ᱦᱚᱲ ᱟᱨ ᱜᱚᱡ ᱜᱩᱨ ᱠᱟᱱᱟ ᱠᱚ ᱯᱩᱱ ᱜᱚᱴᱟᱝ ᱦᱚᱲ᱾ ᱱᱤᱛ ᱵᱚᱱ ᱧᱮᱞᱟ ᱠᱷᱮᱞᱳᱰ ᱠᱷᱚᱵᱚᱨ᱾ ᱛᱤᱨᱞᱟᱹ ᱠᱚᱣᱟᱜ ᱣᱤᱢᱵᱞᱰᱚᱱ ᱳᱯᱮᱱ ᱯᱷᱟᱭᱱᱟᱞ ᱨᱮ ᱪᱮᱠ ᱨᱤᱯᱟᱵᱞᱤᱠ ᱨᱮᱱ ᱠᱷᱮᱞᱳᱰᱤᱭᱟᱹ ᱠᱮᱨᱳᱞᱤᱱᱟ ᱯᱞᱤᱥᱠᱳᱵᱷᱟ 6-3, 6-7, 6-3 ᱥᱮᱴ ᱛᱮ ᱦᱟᱨᱟᱣ ᱠᱟᱛᱮ ᱪᱮᱢᱯᱤᱭᱟᱱ ᱵᱮᱱᱟᱣ ᱟᱠᱟᱱᱟᱭ ᱚᱥᱴᱨᱮᱞᱤᱭᱟ ᱨᱮᱱ ᱴᱮᱱᱤᱥ ᱠᱷᱮᱞᱳᱰᱤᱭᱟᱹ ᱟᱥᱞᱤ ᱵᱟᱨᱴᱤ᱾ ᱠᱳᱯᱟ ᱟᱢᱮᱨᱤᱠᱟ ᱨᱮᱱᱟᱜ ᱯᱷᱟᱭᱱᱟᱞ ᱨᱮ 1-0 ᱜᱳᱞ ᱛᱮ ᱵᱨᱟᱡᱤᱞ ᱴᱷᱮᱱ ᱠᱷᱚᱱ ᱠᱚ ᱡᱤᱛᱠᱟᱹᱨ ᱟᱠᱟᱱᱟ ᱟᱨᱡᱮᱱᱴᱤᱱᱟ᱾ 28 ᱥᱮᱨᱢᱟ ᱨᱮ ᱟᱨᱡᱮᱱᱴᱤᱱᱟ ᱯᱳᱭᱞᱳ ᱠᱳᱯᱟ ᱟᱢᱮᱨᱤᱠᱟ ᱨᱮᱱᱟᱜ ᱥᱤᱨᱯᱟᱹ ᱠᱚ ᱦᱟᱢᱮᱴ ᱟᱠᱟᱫᱟ᱾ ᱰᱤ ᱢᱟᱨᱤᱭᱟ ᱜᱳᱞ ᱮᱢ ᱠᱷᱟᱹᱛᱤᱨ ᱱᱚᱣᱟ ᱥᱤᱨᱯᱟᱹ ᱫᱚᱠᱚ ᱦᱟᱢᱮᱴ ᱟᱠᱟᱫᱟ᱾ ᱠᱷᱮᱞᱳᱰ ᱚᱠᱛᱚ ᱨᱮ ᱵᱟᱱᱟᱨ ᱫᱚᱞ ᱨᱮᱱ ᱠᱷᱮᱞᱳᱰᱤᱭᱟᱹ ᱠᱚ ᱢᱩᱫᱽᱨᱮ ᱠᱤᱪᱷᱩ ᱠᱷᱟᱹᱯᱟᱹᱨᱤᱭᱟᱹ ᱥᱮ ᱮᱴᱠᱮᱴᱚᱬᱮ ᱥᱤᱨᱡᱟᱹᱣ ᱞᱮᱱᱟ᱾ ᱧᱮᱞ ᱠᱮᱫᱟ ᱵᱚᱱ ᱱᱤᱛ ᱫᱷᱟᱹᱵᱤᱡ ᱛᱮ ᱦᱮᱡ ᱥᱮᱴᱮᱨ ᱟᱠᱟᱱ ᱥᱟᱱᱟᱢ ᱢᱟᱨᱟᱝ ᱠᱷᱚᱵᱚᱨ ᱠᱚ᱾ ᱢᱮᱱᱠᱷᱟᱱ ᱱᱤᱛᱚᱜ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱡᱚᱯᱲᱟᱣ ᱟᱠᱟ ᱜᱮ ᱛᱟᱦᱮᱱ ᱯᱮ᱾ ᱢᱟ ᱮᱱᱠᱷᱟᱱ ᱡᱚᱦᱟᱨ᱾